ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱛᱳ ᱚᱲᱟᱜ ᱠᱷᱚᱱ ᱜᱮ ᱨᱟᱥᱴᱨᱚᱯᱚᱛᱤ ᱢᱚᱦᱟᱢᱚᱦᱤᱢ ᱥᱨᱤᱢᱚᱛᱤ ᱫᱨᱚᱣᱯᱚᱫᱤ ᱢᱩᱨᱢᱩ ᱥᱟᱨᱦᱟᱣ ᱟᱠᱷᱲᱟ᱾ ᱩᱯᱟᱹᱞ ᱢᱟᱨᱴ ᱫᱚ ᱞᱩᱜᱽᱲᱤᱡ ᱫᱚᱠᱟᱱ ᱥᱩᱢᱩᱝ ᱫᱚ ᱵᱟᱝ, ᱚᱱᱞᱟᱭᱤᱱ ᱛᱮᱦᱚᱸ ᱵᱮᱯᱟᱨ ᱪᱟᱞᱟᱜ ᱠᱟᱱᱟ᱾ ᱠᱟᱞᱮᱠᱴᱚᱨ ᱴᱷᱮᱱ 30 ᱡᱩᱱ ᱦᱤᱞᱚᱜ ᱮᱢ ᱟᱠᱟᱫ ᱫᱟᱹᱵᱤ ᱥᱟᱛᱟᱢ ᱠᱚ ᱟᱛᱮᱫ ᱮᱢᱮᱞᱮ ᱥᱩᱫᱟᱢ ᱢᱟᱨᱟᱱᱰᱤ ᱥᱟᱶ ᱧᱟᱯᱟᱢ ᱮᱱᱟ ᱠᱚ᱾ ᱢᱚᱱᱮ ᱨᱮ ᱢᱮᱱᱟᱜᱼᱟ ᱨᱟᱹᱥᱠᱟᱹ, ᱟᱴᱠᱟᱨᱚᱜ ᱠᱟᱱᱟ ᱜᱚᱨᱚᱵᱽ᱾ ᱥᱟᱨᱦᱟᱣᱮ ᱞᱟᱹᱜᱤᱫ ᱯᱳᱭᱞᱳ ᱱᱟᱜᱚᱨᱤᱠ ᱢᱮᱱᱫᱚ ᱢᱚᱦᱟᱢᱚᱦᱤᱢ ᱫᱨᱚᱣᱯᱚᱫᱤ ᱢᱩᱨᱢᱩ ᱧᱟᱯᱟᱢᱮ ᱠᱟᱛᱮᱫ᱾ ᱢᱮᱱᱠᱷᱟᱱ ᱟᱭ ᱩᱯᱟᱹᱭ ᱜᱮ ᱵᱟᱹᱱᱩᱜ ᱟᱱᱟ᱾ ᱚᱱᱟ ᱠᱷᱟᱹᱛᱤᱨ ᱜᱮ ᱟᱛᱳ ᱚᱲᱟᱜ ᱠᱷᱚᱱ ᱜᱮ ᱥᱟᱹᱜᱩᱱ ᱟᱛᱟᱝ ᱫᱟᱨᱟᱢ ᱟᱨ ᱥᱟᱨᱦᱟᱣ ᱟᱠᱷᱲᱟ ᱥᱟᱯᱲᱟᱣ ᱞᱮᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱦᱟᱞᱚᱫᱟ ᱵᱚᱱᱚᱛ ᱢᱟᱨᱥᱟᱞ ᱠᱞᱟᱵᱽ ᱵᱟᱦᱟᱞᱚᱫᱟ ᱯᱟᱦᱴᱟ ᱠᱷᱚᱱ᱾ ᱢᱟᱨᱥᱟᱞ ᱠᱞᱟᱵᱽ ᱨᱮᱱ ᱨᱟᱹᱥᱤᱭᱟᱹ ᱠᱚ ᱥᱩᱢᱩᱝ ᱢᱚᱛᱚ ᱫᱚ ᱵᱟᱝ, ᱟᱛᱳ ᱨᱮᱱ ᱡᱚᱛᱚ ᱦᱚᱲ, ᱠᱟᱹᱴᱤᱡ ᱜᱤᱫᱽᱨᱟᱹ ᱠᱷᱚᱱ ᱮᱛᱚᱦᱚᱵ ᱠᱟᱛᱮ ᱦᱟᱲᱟᱢ ᱵᱩᱲᱦᱤ ᱡᱚᱛᱚ ᱠᱚ ᱥᱮᱞᱮᱫ ᱞᱮᱱᱟ ᱚᱱᱟ ᱥᱟᱹᱜᱩᱱᱟᱱ ᱟᱠᱷᱲᱟ ᱨᱮ᱾ ᱚᱱᱟ ᱨᱟᱹᱥᱠᱟᱹ ᱨᱮ ᱯᱩᱨᱩᱫᱷᱩᱞ ᱜᱟᱶᱛᱟ ᱨᱮᱱ ᱨᱟᱹᱥᱤᱭᱟᱹ ᱠᱚᱦᱚᱸ ᱥᱮᱞᱮᱫ ᱞᱮᱱᱟ᱾ ᱚᱱᱟ ᱨᱮᱱᱟᱜ ᱪᱤᱛᱟᱹᱨ ᱧᱮᱞ ᱮᱱᱟ᱾ ᱡᱚᱛᱚ ᱦᱚᱲ ᱢᱤᱞᱟᱹᱣ ᱠᱟᱛᱮ ᱦᱩᱰᱤᱧ ᱢᱟᱪᱷᱟ ᱵᱟᱡᱟᱨ ᱛᱩᱢᱫᱟᱜ ᱴᱟᱢᱟᱠ, ᱧᱚᱦᱚᱲ ᱥᱮᱨᱮᱧ ᱟᱨ ᱡᱤᱛᱠᱟᱹᱨ ᱦᱚᱦᱚ ᱪᱷᱟᱲᱟ ᱪᱮᱫ ᱦᱚᱸ ᱵᱟᱝ ᱟᱸᱡᱚᱢᱚᱜ ᱠᱟᱱ ᱛᱟᱦᱮᱸ ᱠᱟᱱᱟ᱾ ᱟᱵᱚ ᱟᱨ ᱛᱟᱭᱱᱚᱢ ᱨᱮ ᱵᱟᱹᱱᱩᱜ ᱵᱚᱱᱟ᱾ ᱟᱯᱱᱟᱨ ᱡᱟᱹᱛᱤ ᱠᱷᱚᱱ ᱛᱮᱦᱮᱧ ᱱᱩᱱ ᱢᱟᱨᱟᱝ ᱡᱟᱭᱜᱟ ᱦᱟᱢᱮᱴ ᱨᱮᱱᱟᱜ ᱠᱩᱠᱢᱩ ᱵᱟᱝ ᱧᱮᱞ ᱥᱮ ᱟᱸᱥ ᱜᱮ ᱵᱟᱝ ᱛᱟᱦᱮᱸ ᱠᱟᱱᱟ᱾ ᱛᱮᱦᱮᱧ ᱚᱱᱟ ᱠᱩᱠᱢᱩ ᱯᱩᱨᱟᱹᱱ ᱮᱱᱟ᱾ ᱡᱟᱦᱟᱸ ᱛᱤᱱᱟᱹᱜ ᱮᱱᱰᱤᱮ ᱯᱟᱦᱴᱟ ᱠᱷᱚᱱ ᱦᱩᱭ ᱟᱠᱟᱱ ᱡᱟᱹᱛᱤ ᱠᱷᱚᱱ ᱫᱚ ᱯᱟᱨᱴᱤ ᱫᱚ ᱵᱟᱝ ᱞᱟᱹᱴᱩᱣᱟ᱾ ᱚᱱᱟ ᱠᱷᱟᱹᱛᱤᱨ ᱛᱮᱦᱮᱧ ᱟᱯᱱᱟᱨ ᱡᱟᱹᱛᱤ ᱠᱷᱚᱱ ᱦᱩᱭᱩᱜ ᱠᱟᱱ ᱠᱷᱟᱹᱛᱤᱨ ᱨᱟᱹᱥᱠᱟᱹ ᱪᱟᱯᱮᱜ ᱠᱟᱱ ᱨᱮᱱᱟᱜ ᱪᱤᱛᱟᱹᱨ ᱧᱮᱞᱚᱜᱚᱜ ᱠᱟᱱᱟ᱾ ᱫᱮᱞᱟ ᱵᱚᱱ ᱟᱸᱡᱚᱢ ᱞᱮᱜᱮ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ ᱛᱩᱢᱟᱹᱞ ᱟᱹᱜᱩ ᱟᱠᱟᱫ ᱟᱨ ᱠᱚ ᱞᱟᱹᱭ ᱟᱠᱟᱫ ᱠᱟᱛᱷᱟ ᱠᱚ᱾ ᱟᱹᱞᱤᱧᱟᱜ ᱩᱯᱨᱩᱢ ᱫᱚ, ᱧᱩᱛᱩᱢ ᱫᱚ ᱢᱩᱪᱤᱨᱟᱢ ᱦᱟᱸᱥᱫᱟ, ᱳᱰᱤᱥᱟ ᱯᱚᱱᱚᱛ ᱢᱚᱭᱩᱨᱵᱷᱚᱸᱡᱽ ᱰᱤᱥᱴᱨᱤᱠᱴ ᱵᱚᱦᱚᱲᱫᱟ ᱜᱨᱟᱢ ᱨᱮᱱ ᱦᱚᱲ ᱠᱟᱱᱟᱞᱤᱧ᱾ ᱫᱨᱚᱣᱯᱚᱫᱤ ᱢᱩᱨᱢᱩ ᱱᱤᱛᱚᱜ ᱳᱰᱤᱥᱟ ᱯᱚᱱᱚᱛ ᱨᱮ ᱱᱩᱱᱟᱹᱜ ᱮᱥᱮᱢᱵᱞᱤ ᱨᱮ ᱱᱩᱱᱟᱹᱜ ᱥᱟᱱᱛᱟᱲ ᱢᱚᱱᱛᱨᱤ ᱛᱟᱦᱮᱸ ᱠᱟᱛᱮ ᱟᱵᱚ ᱟᱹᱫᱤᱵᱟᱹᱥᱤ ᱞᱟᱹᱜᱤᱫ ᱚᱠᱚᱭ ᱦᱚᱸ ᱟᱞᱟᱝ ᱵᱟᱠᱚ ᱩᱞᱴᱟᱹᱣ ᱞᱟᱜᱼᱟ᱾ ᱱᱤᱱᱟᱹᱜ ᱜᱮ ᱟᱹᱞᱤᱧ ᱞᱤᱧ ᱠᱷᱚᱡᱚᱜ ᱠᱟᱱᱟ, ᱩᱱᱠᱤᱱ ᱡᱮᱢᱚᱱ ᱠᱤᱱ ᱩᱞᱴᱟᱹᱣ, ᱠᱤᱱ ᱨᱚᱲ ᱫᱟᱲᱮᱭᱟᱜ ᱢᱟ᱾ ᱟᱹᱫᱤᱵᱟᱹᱥᱤ ᱞᱟᱹᱜᱤᱫ ᱡᱚᱛᱚ ᱚᱞ ᱯᱟᱲᱦᱟᱣ, ᱚᱞ ᱪᱤᱠᱤ ᱡᱮᱢᱚᱱ ᱟᱵᱚ ᱫᱤᱥᱚᱢ ᱨᱮ ᱪᱚᱲ ᱯᱨᱚᱪᱚᱲ ᱦᱩᱭᱩᱜ ᱢᱟ, ᱟᱨ 1 ᱠᱮᱡᱤ ᱠᱷᱚᱱ PG ᱫᱷᱟᱹᱨᱤᱡ ᱡᱮᱢᱛᱤ ᱥᱩᱵᱤᱫᱷᱟ ᱞᱮ ᱧᱟᱢᱟ, ᱚᱱᱟ ᱜᱮᱞᱤᱧ ᱚᱞ ᱪᱤᱠᱤ ᱛᱮ ᱤᱧ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ ᱟᱨ ᱚᱠᱟ ᱠᱷᱚᱱᱟᱜ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱯᱷᱩᱞᱟᱹᱢᱚᱬᱤ ᱦᱮᱢᱵᱨᱚᱢ ᱟᱨ ᱟᱹᱞᱤᱧ ᱫᱚ ᱵᱚᱦᱚᱲᱫᱟ, ᱨᱟᱭᱨᱚᱝᱯᱩᱨ, ᱵᱷᱚᱸᱡᱽ ᱫᱤᱥᱚᱢ, ᱳᱰᱤᱥᱟ ᱠᱷᱚᱱ ᱞᱤᱧ ᱢᱮᱱᱮᱫᱼᱟ᱾ ᱛᱮᱦᱮᱧ ᱪᱮᱫ ᱦᱩᱭᱩᱜ ᱠᱟᱱ ᱛᱮ ᱱᱩᱱᱟᱹᱜ ᱦᱚᱲ ᱯᱮ ᱡᱟᱣᱨᱟ ᱟᱠᱟᱱᱟ? ᱟᱞᱮ ᱫᱚ ᱛᱮᱦᱮᱧ ᱫᱚ ᱱᱚᱣᱟ ᱫᱚ ᱦᱩᱭᱩᱜ ᱠᱟᱱᱟ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱᱟᱜ ᱡᱤᱛᱠᱟᱹᱨ ᱠᱩᱥᱤᱛᱮ ᱟᱞᱮ ᱛᱮᱦᱮᱧ ᱢᱚᱱᱫᱤᱨ ᱠᱷᱚᱱᱟᱜ ᱦᱟᱸᱰᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱷᱟᱹᱨᱤᱡ ᱛᱮ ᱟᱨ ᱵᱤᱡᱩ ᱯᱚᱴᱱᱟᱭᱮᱠ ᱛᱤᱠᱤᱱᱟᱜ ᱥᱴᱮᱪᱩ ᱫᱷᱟᱹᱨᱤᱡ ᱛᱮ ᱮᱱᱮᱡ ᱮᱱᱮᱡ ᱛᱮᱞᱮ ᱦᱮᱡ ᱟᱠᱟᱱᱟ᱾ ᱦᱳᱭ, ᱢᱟᱱᱮ ᱟᱯᱮ ᱫᱨᱚᱯᱚᱫᱤ ᱢᱩᱨᱢᱩ ᱴᱷᱮᱱ ᱫᱚ ᱪᱮᱫ ᱠᱚᱯᱮ ᱟᱥᱚᱜ ᱠᱟᱱᱟ ᱚᱱᱠᱟᱱᱟᱜ ᱨᱟᱥᱴᱨᱚᱯᱚᱛᱤ ᱠᱟᱱᱛᱮ? 75 ᱥᱟᱞ ᱦᱩᱭᱮᱱ ᱜᱮᱭᱟ, ᱚᱠᱚᱭ ᱟᱹᱫᱤᱵᱟᱹᱥᱤ ᱦᱚᱲ ᱦᱚᱸ ᱵᱟᱠᱚ ᱨᱟᱥᱴᱨᱚᱯᱚᱛᱤ ᱟᱠᱟᱱᱟ ᱟᱨ ᱪᱮ ᱵᱟᱠᱚ ᱛᱟᱦᱮᱸ ᱠᱟᱱᱟ᱾ ᱚᱱᱟᱛᱮ ᱩᱱᱟᱹᱜ ᱥᱟᱞ ᱯᱚᱨᱮ ᱡᱮᱛᱮ ᱟᱵᱚ ᱟᱹᱫᱤᱵᱟᱹᱥᱤ ᱦᱚᱲᱮ ᱨᱟᱥᱴᱨᱚᱯᱚᱛᱤ ᱟᱠᱟᱱᱟ, ᱚᱱᱟᱛᱮ ᱟᱞᱮᱭᱟᱜ ᱟᱸᱥ ᱫᱚ ᱦᱩᱭᱩᱜ ᱠᱟᱱᱟ ᱥᱟᱱᱛᱟᱲ ᱠᱚᱣᱟᱜ ᱩᱱᱱᱚᱛᱤ ᱟᱨ ᱟᱵᱚ ᱥᱟᱱᱛᱟᱲ ᱚᱞᱚᱜᱟᱜ KG ᱠᱷᱚᱱᱟᱜ PG ᱦᱟᱹᱨᱤᱡ ᱛᱮ ᱥᱠᱩᱞ ᱨᱮ ᱚᱞᱚᱜ ᱦᱩᱭᱩᱜ ᱢᱟ ᱟᱨ ᱠᱚᱞᱮᱡᱽ ᱠᱚᱨᱮ ᱦᱚᱸ ᱚᱱᱟᱜᱮ ᱯᱟᱲᱦᱟᱣ ᱦᱩᱭᱩᱜ ᱢᱟ ᱟᱵᱚ ᱥᱟᱱᱛᱟᱲ ᱵᱷᱟᱥᱟ ᱛᱮ᱾ ᱟᱨ ᱥᱟᱨᱱᱟ ᱫᱷᱚᱨᱚᱢ ᱠᱳᱰ ᱪᱮᱫ ᱞᱮᱠᱟᱛᱮ ᱪᱮᱛᱟᱱ ᱨᱟᱠᱟᱵᱼᱟ ᱚᱱᱟ, ᱟᱨ ᱚᱱᱟ ᱥᱟᱶᱛᱮ ᱟᱵᱚ ᱩᱱᱟᱹᱜ ᱫᱤᱱ ᱫᱚ, ᱩᱱᱟᱹᱜ ᱥᱮᱫᱟᱭ, ᱩᱱᱟᱹᱜ ᱢᱟᱨᱟᱝ ᱢᱟᱨᱟᱝ ᱱᱮᱛᱟ ᱠᱚᱴᱷᱮᱱ ᱟᱨᱥ ᱫᱚᱦᱚ ᱞᱮᱱᱟ ᱛᱟᱦᱮᱸ ᱫᱚ ᱟᱵᱚ ᱥᱟᱱᱛᱟᱲ ᱦᱚᱲᱟᱜ ᱪᱮᱛᱟᱱ ᱨᱟᱠᱟᱵ ᱞᱟᱹᱜᱤᱫ, ᱠᱤᱱᱛᱩ ᱵᱟᱠᱚ ᱧᱮᱞ ᱞᱟᱜᱼᱟ ᱛᱟᱦᱮᱸ ᱫᱚ᱾ ᱟᱫᱚ ᱱᱤᱛᱚᱜ ᱫᱚ ᱟᱞᱮ ᱱᱚᱣᱟ ᱜᱮ ᱟᱯᱮ ᱴᱷᱮᱱ ᱨᱤᱠᱩᱭᱮᱥᱴ ᱮᱫᱼᱟ ᱡᱮ, ᱢᱮᱱᱮᱫᱼᱟ ᱞᱮ ᱡᱮ ᱡᱟᱦᱟᱸ ᱞᱮᱠᱟᱛᱮ ᱟᱵᱚ ᱴᱷᱮᱱ ᱥᱮᱴᱮᱨᱚᱜ ᱢᱟ ᱟᱨ ᱟᱵᱚ ᱥᱟᱱᱛᱟᱲ ᱦᱚᱲ ᱪᱮᱫ ᱞᱮᱠᱟᱛᱮ ᱪᱮᱛᱟᱱ ᱠᱚ ᱨᱟᱠᱟᱵᱼᱟ, ᱚᱱᱟᱜᱮ ᱟᱞᱮᱭᱟᱜ ᱟᱨᱥ ᱫᱚ᱾ ᱟᱨ ᱡᱚᱦᱟᱨ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱱᱚᱵᱚᱠᱤᱥᱳᱨ ᱴᱩᱰᱩ᱾ ᱟᱨ ᱟᱹᱞᱤᱧ ᱫᱚ ᱱᱤᱛᱚᱜ ᱱᱚᱰᱮ ᱵᱚᱦᱚᱲᱫᱟ ᱨᱮᱜᱮ ᱞᱤᱧ ᱛᱟᱦᱮᱱ ᱠᱟᱱᱟ᱾ ᱛᱮᱦᱮᱧ ᱫᱚ ᱚᱠᱟ ᱯᱟᱦᱴᱟ ᱠᱷᱚᱱᱟᱜ ᱛᱮᱦᱮᱧ ᱫᱚᱯᱮ ᱥᱟᱯᱲᱟᱣ ᱞᱮᱫᱼᱟ ᱱᱚᱣᱟ ᱱᱟᱦᱟᱜ? ᱱᱚᱣᱟ ᱫᱚ ᱵᱚᱦᱚᱲᱫᱟ ᱤᱭᱟᱹ ᱠᱷᱚᱱᱟᱜ ᱜᱮ, ᱵᱚᱦᱚᱲᱫᱟ ᱱᱚᱣᱟ ᱟᱵᱚ ᱠᱷᱮᱨᱣᱟᱲ ᱦᱚᱯᱚᱱ ᱠᱚ ᱡᱟᱦᱟᱸ ᱜᱮ ᱱᱚᱰᱮ ᱢᱮᱱᱟᱜ ᱵᱚᱱᱟ, ᱡᱚᱛᱚ ᱦᱚᱲ ᱢᱮᱥᱟ ᱠᱟᱛᱮ ᱱᱚᱣᱟ ᱫᱚ ᱞᱮ ᱥᱟᱯᱲᱟᱣ ᱟᱠᱟᱫᱼᱟ᱾ ᱛᱚ 75 ᱥᱟᱞ ᱵᱟᱫ ᱡᱮ ᱱᱚᱰᱮ ᱨᱟᱥᱴᱨᱚᱯᱚᱛᱤ ᱮᱱᱟᱠᱤᱱ ᱟᱵᱚ ᱟᱹᱫᱤᱵᱟᱹᱥᱤ, ᱛᱚ ᱚᱱᱟ ᱞᱟᱹᱜᱤᱫ ᱟᱯᱮ ᱪᱮᱫ ᱠᱚ ᱩᱭᱦᱟᱹᱨ ᱯᱮ ᱫᱚᱦᱚ ᱟᱠᱟᱫ ᱩᱱᱠᱤᱱ ᱞᱟᱹᱜᱤᱫ? ᱚᱱᱠᱟ ᱢᱟ ᱩᱭᱦᱟᱹᱨ ᱢᱟ ᱟᱹᱰᱤ ᱜᱟᱱ ᱜᱮ ᱩᱭᱦᱟᱹᱨ ᱢᱮᱱᱟᱜᱼᱟ᱾ ᱯᱨᱚᱛᱷᱚᱢ ᱩᱭᱦᱟᱹᱨ ᱦᱩᱭᱩᱜ ᱠᱟᱱᱟ, ᱟᱵᱚ ᱩᱱᱟᱹᱜ ᱥᱮᱨᱢᱟ ᱵᱚᱱ ᱦᱩᱭᱮᱱ ᱨᱮᱦᱚᱸ ᱟᱵᱚ ᱢᱤᱫᱴᱟᱝ ᱟᱵᱚᱣᱟᱜ ᱩᱯᱨᱩᱢ ᱢᱤᱫᱴᱤᱡ ᱛᱟᱵᱚᱱ ᱵᱟᱹᱱᱩᱜ ᱟᱹᱱᱤᱡ᱾ ᱯᱨᱚᱛᱷᱚᱢ ᱦᱩᱭᱩᱜ ᱠᱟᱱᱟ, ᱟᱵᱚ ᱥᱟᱨᱱᱟ ᱫᱷᱚᱨᱚᱢ ᱠᱳᱰ ᱱᱤᱛᱚᱝ ᱫᱷᱟᱹᱨᱤᱡ ᱛᱮ ᱵᱟᱵᱚᱱ ᱧᱟᱢ ᱟᱠᱟᱫᱼᱟ᱾ ᱚᱱᱟ ᱞᱟᱹᱜᱤᱫ ᱛᱮ ᱟᱵᱚᱨᱮᱱ ᱠᱷᱮᱨᱣᱟᱲ ᱫᱤᱞᱞᱤ ᱫᱷᱟᱹᱨᱤᱡ ᱠᱚ ᱥᱮᱴᱮᱨ ᱟᱠᱟᱱᱟ, ᱱᱤᱛ ᱫᱷᱟᱹᱨᱤᱡ ᱛᱮ ᱚᱱᱟ ᱵᱟᱭ ᱧᱟᱢ ᱟᱠᱟᱱᱟ᱾ ᱚᱱᱟ ᱢᱤᱫᱴᱤᱡ ᱦᱩᱭᱩᱜ ᱠᱟᱱᱟ᱾ ᱟᱨᱦᱚᱸ ᱢᱤᱫᱴᱟᱝ ᱥᱮᱠᱮᱱᱰ ᱤᱭᱟᱹ ᱦᱩᱭᱩᱜ ᱠᱟᱱᱟ, 8 ᱥᱤᱰᱩᱞ ᱨᱮ ᱟᱵᱚᱣᱟᱜ ᱚᱞ ᱪᱤᱠᱤ ᱢᱟᱱᱱᱚᱛᱟ ᱧᱟᱢ ᱠᱟᱛᱮ ᱨᱮᱦᱚᱸ ᱱᱤᱛ ᱫᱷᱟᱹᱨᱤᱡ ᱛᱮ ᱟᱵᱚᱣᱟᱜ ᱚᱞ ᱪᱤᱠᱤ ᱵᱟᱭ ᱞᱟᱦᱟ ᱟᱠᱟᱱᱟ᱾ ᱟᱪᱪᱷᱟ, ᱱᱚᱣᱟ ᱞᱟᱦᱟᱱᱛᱤ ᱞᱟᱹᱜᱤᱫ ᱛᱮ ᱟᱵᱚ ᱥᱚᱨᱠᱟᱨ ᱴᱷᱮᱱ ᱠᱷᱚᱱ ᱜᱚᱲᱚ ᱵᱟᱝ ᱤᱫᱤ ᱠᱟᱛᱮ ᱱᱚᱣᱟ ᱫᱚ ᱵᱟᱭ ᱞᱟᱦᱟ ᱫᱟᱲᱮ ᱟᱠᱟᱣᱱᱟ᱾ ᱟᱪᱪᱷᱟ, ᱱᱚᱣᱟ ᱫᱚ ᱦᱩᱭᱩᱜ ᱠᱟᱱᱟ, ᱡᱩᱫᱤ ᱥᱚᱨᱠᱟᱨ ᱯᱟᱦᱴᱟ ᱠᱷᱚᱱ ᱥᱠᱩᱞ ᱠᱚᱨᱮ, ᱟᱥᱲᱟ ᱠᱚᱨᱮ ᱡᱩᱫᱤ ᱢᱟᱪᱮᱫ ᱠᱚᱠᱚ ᱵᱮᱵᱚᱥᱛᱷᱟᱜᱼᱟ, ᱮᱱᱠᱷᱟᱱ ᱫᱚ ᱟᱵᱚᱨᱮᱱ ᱛᱤᱨᱞᱟᱹ ᱠᱚᱦᱚᱸ ᱪᱮ ᱟᱵᱚᱨᱮᱱ ᱜᱤᱫᱽᱨᱟᱹ ᱠᱚ, ᱜᱟᱬᱟ ᱠᱚ ᱡᱚᱛᱚ ᱚᱱᱟ ᱠᱚ ᱥᱮᱬᱟ ᱫᱟᱲᱮᱭᱟᱜᱼᱟ᱾ ᱟᱨ ᱛᱨᱩᱛᱤᱭᱚ ᱨᱮ ᱡᱚᱛᱚ ᱠᱷᱚᱱ ᱢᱟᱨᱟᱝ ᱡᱤᱱᱤᱥ ᱦᱩᱭᱩᱜ ᱠᱟᱱᱟ, ᱡᱮ ᱯᱷᱚᱨᱮᱥᱴ ᱮᱠᱴ ᱜᱚᱵᱷᱢᱮᱱᱴ ᱮ ᱤᱭᱟᱹ ᱟᱠᱟᱫᱼᱟ, ᱱᱤᱛᱚᱝ ᱥᱳᱥᱟᱞ ᱢᱤᱰᱤᱭᱟ ᱨᱮ ᱧᱮᱞᱚᱜᱚᱜ ᱠᱟᱱᱟ ᱡᱮ ᱱᱚᱜᱼᱚ ᱱᱚᱝᱠᱟ ᱟᱹᱰᱤᱜᱟᱱ ᱡᱟᱭᱜᱟ ᱨᱮ ᱥᱮᱫᱟᱭ ᱠᱷᱚᱱ ᱡᱟᱦᱟᱸ ᱜᱮ ᱢᱟᱱᱮ 14 ᱯᱩᱨᱩᱥ ᱟᱠᱚ ᱚᱱᱟ ᱡᱚᱝᱜᱚᱞ ᱨᱮᱠᱚ ᱛᱟᱦᱮᱸ ᱟᱠᱟᱱᱟ, ᱚᱲᱟᱜ ᱫᱩᱣᱟᱹᱨ ᱟᱠᱟᱫ ᱠᱚ, ᱟᱹᱰᱤ ᱢᱟᱨᱟᱝ ᱢᱟᱨᱟᱝ ᱨᱟᱹᱥᱤ ᱟᱹᱛᱩ ᱠᱚ ᱵᱮᱱᱟᱣ ᱟᱠᱟᱫᱼᱟ᱾ ᱱᱤᱛᱚᱝ ᱥᱚᱨᱠᱟᱨ ᱚᱸᱰᱮ ᱠᱷᱚᱱᱟᱜ ᱞᱟᱜᱟ ᱞᱟᱹᱜᱤᱫ ᱮ ᱨᱤᱠᱟᱹᱭᱮᱫ ᱠᱚ, ᱞᱟᱜᱟᱭᱮᱫ ᱠᱚᱣᱟ᱾ ᱟᱫᱚ ᱚᱱᱟ ᱠᱚ ᱛᱮᱦᱮᱧ ᱟᱵᱚᱭᱤᱡ ᱡᱚᱠᱷᱚᱱ ᱟᱵᱚᱭᱤᱡ ᱜᱮ ᱢᱟᱨᱟᱝ ᱤᱭᱟᱹ ᱢᱮᱱᱟ ᱯᱨᱮᱥᱤᱰᱮᱱᱴ ᱢᱮᱱᱟᱭᱟ, ᱮᱱᱠᱷᱟᱱ ᱫᱚ ᱱᱚᱣᱟ ᱠᱚ ᱟᱵᱚᱭ ᱥᱚᱦᱚᱫ ᱵᱚᱱᱟ ᱢᱮᱱᱛᱮ ᱟᱞᱮ ᱟᱥᱟ ᱫᱚ ᱯᱟᱹᱛᱭᱟᱹᱣ ᱢᱮᱱᱟᱜᱼᱟ᱾ ᱛᱚ ᱫᱤᱥᱚᱢ ᱵᱚᱫᱚᱞ ᱞᱮᱠᱟ ᱵᱩᱡᱷᱟᱹᱜ ᱠᱟᱱᱟ ᱥᱮ ᱵᱟᱝ ᱜᱮ? ᱫᱤᱥᱚᱢ ᱫᱚ ᱟᱹᱰᱤ ᱜᱟᱱ ᱜᱮ ᱵᱚᱫᱚᱞᱚᱜᱼᱟ᱾ ᱟᱫᱚ ᱱᱚᱣᱟ ᱫᱚ ᱟᱹᱠᱤᱱ ᱟᱵᱚ ᱪᱮᱛᱟᱱ ᱨᱮ ᱱᱚᱡᱚᱨ ᱡᱩᱫᱤ ᱠᱤᱱ ᱠᱟᱹᱴᱤᱡ ᱠᱤᱱ ᱠᱚᱭᱚᱜ ᱧᱚᱜᱟ, ᱮᱱᱠᱷᱟᱱ ᱫᱚ ᱫᱤᱥᱚᱢ ᱫᱚ ᱛᱟᱵᱚᱱ ᱵᱚᱫᱚᱞᱚᱜ ᱜᱮᱭᱟ᱾ ᱟᱪᱪᱷᱟ, ᱟᱨ SSC, UPSC exam ᱠᱚᱨᱮ ᱡᱟᱦᱟᱸ ᱜᱮ ᱵᱷᱟᱥᱟ ᱛᱮ ᱚᱞ ᱦᱩᱭᱩᱜ ᱠᱟᱱᱟ, ᱡᱚᱛᱚ ᱵᱷᱟᱥᱟ ᱨᱮ ᱢᱮᱱᱟᱜᱼᱟ᱾ ᱟᱵᱚᱣᱟᱜ ᱵᱷᱟᱥᱟ ᱛᱮᱦᱚᱸ ᱚᱞ ᱫᱚ ᱚᱰᱚᱠᱚᱜ ᱠᱟᱱᱟ, ᱠᱤᱱᱛᱩ ᱟᱵᱚᱣᱟᱜ ᱪᱤᱠᱤ ᱛᱮᱫᱚ ᱵᱟᱭ ᱚᱰᱚᱠᱚᱜ ᱠᱟᱱᱟ᱾ ᱠᱤᱱᱛᱩ ᱚᱱᱟ ᱫᱚ ᱦᱤᱱᱫᱤ ᱵᱷᱟᱥᱟ, ᱦᱤᱱᱫᱤ ᱤᱭᱟᱹᱛᱮ, ᱟᱞᱯᱷᱟᱵᱮᱴ ᱛᱮ ᱥᱟᱱᱛᱟᱲ ᱚᱞ ᱚᱰᱚᱠᱚᱜ ᱠᱟᱱᱟ, ᱡᱟᱦᱟᱸ ᱤᱫᱤ ᱠᱟᱛᱮ ᱟᱵᱚᱨᱮᱱ ᱦᱚᱲ ᱚᱱᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱚᱱᱟ ᱥᱟᱶᱛᱮ, ᱟᱪᱪᱷᱟ, ᱟᱨᱚ ᱢᱤᱫᱴᱤᱡ ᱢᱟᱨᱟᱝ ᱡᱤᱱᱤᱥ ᱦᱩᱭᱩᱜ ᱠᱟᱱᱟ, 8 ᱥᱤᱰᱩᱞ ᱨᱮ ᱟᱵᱚ ᱵᱚᱱ ᱧᱟᱢ ᱟᱠᱟᱫᱼᱟ, ᱟᱵᱚᱣᱟᱜ ᱟᱲᱟᱝ ᱛᱮ ᱚᱞ ᱪᱤᱠᱤ ᱛᱮ ᱴᱟᱠᱟ ᱯᱩᱭᱥᱟᱹ ᱠᱚᱨᱮ ᱧᱩᱛᱩᱢ ᱱᱤᱛ ᱫᱷᱟᱹᱨᱤᱡ ᱛᱮ ᱵᱟᱭ ᱨᱟᱠᱟᱵ ᱟᱠᱟᱱᱟ᱾ ᱟᱫᱚ ᱱᱤᱛ ᱞᱮ ᱟᱥᱟᱭᱮᱫᱼᱟ, ᱡᱚᱠᱷᱚᱱ ᱟᱵᱚᱭᱤᱡ ᱱᱤᱡᱮ ᱟᱵᱚ ᱠᱷᱮᱨᱣᱟᱲ ᱨᱤᱱᱤᱡ ᱜᱮ ᱢᱤᱫᱴᱟᱝ ᱯᱨᱮᱥᱤᱰᱮᱱᱴ ᱢᱮᱱᱟᱭᱟ, ᱟᱵᱚᱣᱟᱜ ᱦᱚᱸ ᱢᱤᱫᱴᱟᱝ ᱪᱤᱠᱤ ᱢᱮᱱᱟᱜᱼᱟ, ᱮᱱᱠᱷᱟᱱ ᱚᱞ ᱪᱤᱠᱤ ᱨᱮᱦᱚᱸ ᱱᱟᱦᱟᱜ ᱟᱵᱚᱣᱟᱜ ᱴᱟᱠᱟ ᱨᱮᱦᱚᱸ, ᱚᱞ ᱪᱤᱠᱤ ᱛᱮ ᱟᱵᱚᱣᱟᱜ ᱴᱟᱠᱟ ᱨᱮᱦᱚᱸ ᱧᱩᱛᱩᱢ ᱫᱚ ᱨᱟᱠᱟᱵᱼᱟ᱾ ᱟᱭᱢᱟ ᱥᱟᱨᱦᱟᱣ᱾ ᱦᱳᱭ᱾ ᱢᱟᱥᱮ ᱜᱚᱢᱠᱮ, ᱟᱹᱵᱤᱱᱟᱜ ᱩᱯᱨᱩᱢ? ᱤᱧᱟᱹᱜ ᱧᱩᱛᱩᱢ ᱦᱩᱭᱩᱜ ᱠᱟᱱᱟ ᱜᱳᱯᱟᱞ ᱵᱮᱥᱨᱟ, ᱢᱟᱨᱟᱝ ᱱᱟᱨᱜᱤᱝ, ᱛᱤᱨᱤᱝ ᱵᱞᱚᱠ, ᱱᱚᱣᱟ ᱢᱚᱭᱩᱨᱵᱷᱚᱸᱡᱽ ᱜᱮ᱾ ᱜᱚᱢᱠᱮ, ᱱᱤᱛᱚᱜ ᱟᱹᱫᱤᱵᱟᱹᱥᱤ ᱠᱚ ᱞᱟᱦᱟᱜ ᱞᱮᱠᱟ ᱢᱟᱲᱟᱝ ᱥᱮᱫ ᱵᱩᱡᱷᱟᱹᱜ ᱠᱟᱱᱟ ᱥᱮ ᱵᱟᱝ ᱜᱮ? ᱟᱹᱫᱤᱵᱟᱹᱥᱤ ᱠᱚ ᱞᱟᱦᱟᱜ ᱟᱠᱚ᱾ ᱦᱮᱸ? ᱟᱹᱫᱤᱵᱟᱹᱥᱤ ᱠᱚ ᱞᱟᱦᱟᱜᱼᱟ᱾ ᱪᱮᱫ ᱵᱷᱚᱨᱥᱟ? ᱪᱮᱠᱟᱛᱮ? ᱢᱮᱱᱟᱜ ᱛᱟᱵᱚᱱᱟ ᱜᱚᱢᱠᱮ? ᱵᱷᱚᱨᱥᱟ ᱫᱚ ᱱᱚᱣᱟ ᱜᱮ ᱢᱮᱱᱟᱜᱼᱟ, ᱟᱵᱚ ᱡᱚᱠᱷᱚᱱ ᱵᱚᱱ ᱦᱮᱡ ᱮᱱᱟ, ᱢᱟᱹᱱᱢᱤ ᱵᱚᱱ ᱡᱟᱱᱟᱢ ᱮᱱᱟ ᱥᱩᱫᱟᱱ ᱨᱮ, ᱦᱮᱡ ᱮᱱᱟ ᱵᱚᱱ ᱤᱛᱷᱳᱯᱤᱭᱟ, ᱤᱨᱟᱠ ᱦᱚᱨ ᱵᱚᱱ ᱦᱮᱡ ᱮᱱᱟ, ᱡᱟᱦᱟᱸ ᱨᱮ ᱥᱟᱥᱟᱝ ᱵᱚᱰᱟ ᱵᱚᱱ ᱢᱮᱱᱟ, ᱚᱸᱰᱮ ᱠᱷᱚᱱ ᱛᱮ ᱦᱮᱡ ᱠᱟᱛᱮ ᱱᱚᱣᱟ ᱟᱯᱷᱜᱟᱱᱤᱥᱛᱟᱱ ᱥᱮᱫ ᱛᱮ ᱵᱷᱟᱨᱚᱛ ᱫᱤᱥᱚᱢ ᱵᱚᱱ ᱞᱮᱵᱮᱫ ᱠᱮᱜᱼᱟ᱾ ᱟᱵᱚ ᱠᱩᱞ ᱛᱟᱹᱨᱩᱵ ᱥᱟᱞᱟᱜ ᱦᱚᱸᱵᱚᱱ ᱞᱟᱹᱲᱦᱟᱹᱭ ᱟᱠᱟᱱᱟ᱾ ᱚᱱᱟ ᱛᱟᱭᱚᱢ ᱟᱵᱚ ᱛᱟᱭᱚᱢ ᱨᱮ ᱫᱨᱟᱵᱤᱲ ᱠᱚ ᱥᱟᱞᱟᱜ ᱵᱚᱱ ᱞᱟᱹᱲᱦᱟᱹᱭ ᱟᱠᱟᱱᱟ᱾ ᱚᱱᱟ ᱛᱟᱭᱚᱢ ᱟᱵᱚᱣᱟᱜ ᱞᱟᱹᱲᱦᱟᱹᱭ ᱜᱮ ᱞᱟᱹᱲᱦᱟᱹᱭ ᱦᱩᱭᱮᱱᱟ᱾ ᱰᱤᱵᱟᱹ ᱠᱤᱥᱩᱱ ᱞᱟᱹᱲᱦᱟᱹᱭ ᱠᱷᱚᱱ ᱛᱮ ᱥᱤᱫᱩ ᱠᱟᱹᱱᱦᱩ ᱞᱟᱹᱲᱦᱟᱹᱭ ᱦᱩᱭᱮᱱᱟ, ᱛᱤᱞᱠᱟᱹ ᱵᱟᱵᱟ ᱛᱟᱹᱠᱤᱱᱟᱜ ᱫᱚ ᱢᱟᱲᱟᱝ ᱞᱟᱹᱲᱦᱟᱹᱭ ᱦᱩᱭᱮᱱᱟ᱾ ᱱᱤᱛᱚᱝ ᱦᱚᱸ ᱚᱱᱟ ᱞᱟᱹᱲᱦᱟᱹᱭ ᱫᱚ ᱟᱵᱚ ᱢᱮᱱᱟᱜ ᱟᱠᱟᱫ ᱵᱚᱱᱟ᱾ ᱛᱚᱵᱮ ᱚᱱᱟ ᱞᱟᱹᱲᱦᱟᱹᱭ ᱟᱨ ᱱᱤᱛᱚᱜ ᱞᱟᱹᱲᱦᱟᱹᱭ ᱠᱷᱚᱱᱟᱜ ᱫᱚ ᱟᱫᱚ ᱟᱹᱰᱤᱜᱟᱱ ᱵᱚᱱ ᱟᱵᱚ ᱫᱚᱵᱚᱱ ᱵᱚᱫᱚᱞ ᱟᱠᱟᱱᱟ᱾ ᱟᱨ ᱱᱤᱛᱚᱜ ᱫᱚ ᱡᱟᱦᱟᱸ ᱞᱮᱠᱟ ᱱᱚᱣᱟ ᱡᱩᱜᱽ ᱨᱮᱠᱚ ᱞᱟᱹᱲᱦᱟᱹᱭ ᱠᱟᱱᱟ, ᱚᱱᱠᱟ ᱛᱮᱵᱚᱱ ᱞᱟᱹᱲᱦᱟᱹᱭ ᱟᱠᱟᱱᱟ᱾ ᱞᱟᱹᱲᱦᱟᱹᱭ ᱤᱫᱤ ᱠᱟᱛᱮ ᱛᱮᱦᱮᱧ ᱟᱵᱚ ᱵᱚᱱ ᱧᱮᱞ ᱠᱮᱫᱮᱭᱟ, ᱫᱨᱚᱯᱚᱫᱤ ᱢᱮᱰᱟᱢ ᱛᱟᱹᱠᱤᱱ ᱢᱚᱦᱟᱢᱚᱦᱤᱢ ᱨᱟᱥᱴᱨᱚᱯᱚᱛᱤ ᱛᱮᱦᱮᱧ ᱟᱵᱚ ᱤᱞᱮᱠᱴ ᱠᱟᱛᱮ ᱟᱹᱠᱤᱱᱟᱜ ᱚᱱᱟ ᱯᱚᱫᱚ ᱥᱟᱢᱵᱲᱟᱣ ᱞᱟᱹᱜᱤᱫ ᱵᱚᱱ ᱵᱷᱮᱡᱟ ᱠᱮᱫ ᱠᱤᱱᱟ᱾ ᱟᱨ ᱚᱱᱟ ᱥᱟᱞᱟᱜ ᱛᱮ ᱜᱤᱨᱤᱥ ᱢᱩᱨᱢᱩ CAG ᱢᱮᱱᱟᱜ ᱠᱤᱱᱟ, ᱡᱟᱦᱟᱸᱭ ᱡᱮ ᱵᱷᱟᱨᱚᱛ ᱫᱤᱥᱚᱢ ᱨᱮ ᱚᱰᱤᱴ ᱮᱱᱰ ᱮᱠᱟᱣᱩᱱᱴ ᱨᱮ ᱟᱹᱠᱤᱱ ᱜᱮᱠᱤᱱ ᱢᱟᱹᱞᱤᱠ ᱠᱟᱱᱟ᱾ ᱵᱚᱱ ᱢᱮᱱᱟ ᱥᱟᱱᱛᱟᱲ ᱡᱟᱹᱛᱤ ᱟᱹᱫᱤᱵᱟᱹᱥᱤ ᱦᱚᱲ ᱫᱚ ᱟᱹᱰᱤ ᱞᱟᱛᱟᱨ ᱨᱮ ᱢᱮᱱᱟᱜ ᱵᱚᱱᱟ᱾ ᱛᱚᱵᱮ ᱟᱵᱚᱨᱮᱱ ᱦᱚᱸ ᱢᱚᱱᱛᱨᱤ ᱠᱚ, MLA ᱠᱚ, ᱯᱨᱮᱥᱤᱰᱮᱱᱴ ᱠᱚᱠᱚ ᱦᱮᱡ ᱮᱱᱟ, CAG ᱠᱚᱠᱚ ᱦᱮᱡ ᱟᱠᱟᱱᱟ, ᱩᱱᱠᱩ ᱦᱚᱸ ᱟᱵᱚ ᱞᱟᱹᱜᱤᱫ ᱨᱚᱲ ᱫᱚ ᱱᱤᱦᱟᱹᱛᱤ ᱫᱚᱨᱠᱟᱨᱚᱜ ᱠᱟᱱ ᱜᱮᱭᱟ᱾ ᱪᱮᱠᱟᱛᱮ ᱡᱩᱫᱤ ᱵᱟᱠᱚ ᱨᱚᱲᱟ, ᱮᱱᱠᱷᱟᱱ ᱟᱵᱚ ᱞᱟᱹᱜᱤᱫ ᱚᱠᱚᱭ ᱨᱚᱲᱟᱭ? ᱜᱩᱨᱩ ᱜᱚᱢᱠᱮ ᱛᱟᱹᱠᱤᱱ ᱦᱚᱸᱠᱤᱱ ᱢᱮᱱ ᱞᱮᱜᱼᱟ, ᱟᱢᱟᱜ ᱡᱟᱹᱛᱤ, ᱟᱢᱟᱜ ᱫᱷᱚᱨᱚᱢ ᱡᱩᱫᱤ ᱵᱟᱢ ᱨᱚᱲᱟ, ᱵᱟᱢ ᱩᱭᱦᱟᱹᱨᱟ, ᱵᱟᱢ ᱢᱟᱱᱟᱣᱟ, ᱮᱱᱠᱷᱟᱱ ᱟᱢᱟᱜ ᱫᱷᱚᱨᱚᱢ ᱡᱟᱹᱛᱤ ᱫᱚ ᱚᱠᱚᱭ ᱛᱟᱢᱮ ᱢᱟᱱᱟᱣᱟ? ᱚᱱᱟ ᱠᱷᱟᱹᱛᱤᱨ ᱟᱹᱞᱤᱧ ᱞᱤᱧ ᱢᱮᱱᱮᱜᱼᱟ, ᱡᱟᱦᱟᱸᱭ ᱜᱮ ᱩᱱᱠᱤᱱ ᱥᱩᱢᱩᱝ ᱦᱚᱸ ᱵᱟᱝ ᱜᱮ, ᱛᱮᱦᱮᱧ ᱯᱨᱮᱥᱤᱰᱮᱱᱴ ᱥᱩᱢᱩᱝ ᱛᱟᱹᱠᱤᱱ ᱦᱚᱸ ᱵᱟᱝᱟ, ᱟᱨ ᱱᱩᱠᱤᱱ ᱜᱤᱨᱤᱥ ᱢᱩᱨᱢᱩ ᱛᱟᱹᱠᱤᱱ ᱡᱟᱦᱟᱸ CAG ᱛᱟᱹᱠᱤᱱ, ᱚᱱᱠᱟ ᱥᱩᱢᱩᱝ ᱦᱚᱸ ᱵᱟᱝ ᱜᱮ, MLA, MP ᱦᱚᱸ ᱱᱚᱣᱟ ᱠᱟᱛᱷᱟ ᱟᱵᱚᱣᱟᱜ ᱠᱚ ᱨᱚᱲ ᱢᱟ, ᱛᱚᱵᱮ ᱮᱱᱟᱝ ᱟᱵᱚᱣᱟᱜ ᱡᱟᱹᱛᱤ ᱢᱟᱲᱟᱝ ᱥᱮᱫ ᱞᱟᱦᱟᱜᱼᱟ᱾ ᱚᱞ ᱪᱤᱠᱤ 2003 ᱨᱮᱠᱚ ᱮᱢᱟᱫ ᱵᱚᱱᱟ᱾ ᱟᱫᱚ ᱱᱚᱝᱠᱟᱜ ᱠᱟᱱᱟ, ᱟᱵᱚ ᱱᱤᱛᱚᱝ ᱦᱟᱹᱨᱤᱡ ᱛᱮᱦᱚᱸ 8 ᱥᱤᱰᱩᱞ ᱨᱮ ᱧᱟᱢ ᱠᱚ ᱨᱮᱦᱚᱸᱭ, ᱱᱚᱣᱟ ᱫᱚ ᱚᱱᱠᱟ ᱜᱮ ᱢᱮᱱᱟᱜᱼᱟ᱾ ᱡᱩᱫᱤ ᱟᱵᱚᱨᱮᱱ ᱦᱚᱲ ᱠᱚᱦᱚᱸ, ᱱᱮᱛᱟ ᱠᱚᱦᱚᱸ, ᱡᱚᱛᱚ ᱦᱚᱲ ᱡᱩᱫᱤ ᱱᱚᱣᱟ ᱪᱮᱛᱟᱱ ᱨᱮ ᱠᱩᱨᱩᱢᱩᱴᱩ ᱵᱟᱝ ᱛᱟᱦᱮᱱᱟ, ᱚᱞ ᱪᱤᱠᱤ ᱟᱹᱰᱤ ᱫᱤᱱ ᱡᱩᱫᱤ ᱱᱚᱝᱠᱟ ᱛᱟᱦᱮᱱᱟ, ᱪᱤᱠᱤ ᱥᱟᱹᱨᱤ ᱩᱛᱟᱹᱨᱚᱜᱼᱟ᱾ ᱠᱟᱹᱴᱤᱡ ᱠᱷᱚᱱ ᱜᱮ ᱜᱚ ᱵᱟᱵᱟᱣᱟᱜ ᱠᱩᱠᱢᱩ ᱛᱟᱦᱮᱸ ᱠᱟᱱᱟ ᱜᱤᱫᱟᱹᱨ ᱚᱞᱚᱜ ᱯᱟᱲᱦᱟᱣ ᱥᱮᱬᱟ ᱦᱚᱪᱚ ᱠᱟᱛᱮᱫ ᱵᱷᱟᱜᱮ ᱪᱟᱹᱠᱨᱤ ᱧᱟᱢ ᱢᱟ ᱟᱨ ᱥᱮ ᱵᱷᱟᱜᱮ ᱡᱟᱭᱜᱟ ᱨᱮ ᱠᱟᱹᱢᱤᱭ ᱢᱟ᱾ ᱜᱚ ᱵᱟᱵᱟᱣᱟᱜ ᱢᱚᱱ ᱥᱩᱵᱩ ᱞᱮᱠᱟᱛᱮ ᱚᱞᱚᱜ ᱯᱟᱲᱦᱟᱣ ᱠᱟᱛᱮᱫ ᱪᱟᱹᱠᱨᱤ ᱛᱟᱭᱚᱢ ᱨᱮᱜᱮ ᱡᱟᱹᱥᱛᱤ ᱠᱚ ᱧᱤᱨ ᱠᱟᱱᱟ᱾ ᱪᱟᱹᱠᱨᱤ ᱵᱟᱝ ᱧᱟᱢ ᱞᱮᱠᱷᱟᱱ ᱜᱟᱹᱦᱤᱨ ᱦᱩᱫᱤᱥ ᱨᱮᱠᱚ ᱯᱟᱲᱟᱜ ᱠᱟᱱᱟ᱾ ᱱᱤᱛ ᱦᱟᱹᱵᱤᱡ ᱛᱮ ᱧᱮᱞᱚᱜᱚᱜ ᱠᱟᱱᱟ, ᱚᱞᱚᱜ ᱯᱟᱲᱦᱟᱣ ᱥᱮᱬᱟ ᱠᱟᱛᱮᱫ ᱟᱯᱱᱟᱨ ᱞᱮᱠᱟᱛᱮ ᱟᱯᱟᱥᱩᱞᱚᱜ ᱦᱚᱨ ᱰᱟᱦᱟᱨ ᱯᱟᱸᱡᱟᱭᱮᱫ ᱠᱟᱱ ᱜᱮᱭᱟ ᱠᱚ, ᱢᱮᱱᱠᱷᱟᱱ ᱟᱹᱰᱤ ᱜᱮ ᱠᱚᱢ ᱜᱤᱫᱟᱹᱨ᱾ ᱢᱮᱱ ᱜᱟᱱᱚᱜᱼᱟ, ᱚᱞᱚᱜ ᱯᱟᱲᱦᱟᱣ ᱠᱟᱛᱮᱫ ᱪᱟᱹᱠᱨᱤ ᱵᱮᱜᱚᱨ ᱟᱯᱟᱥᱩᱞᱚᱜ ᱦᱚᱨ ᱰᱟᱦᱟᱨ ᱯᱟᱸᱡᱟᱭᱮᱫ ᱯᱟᱹᱭᱞᱟᱹ ᱨᱮᱜᱮ ᱤᱭᱩᱴᱤᱭᱩᱵᱽ ᱨᱮᱜᱮ ᱠᱚ ᱟᱬᱜᱚᱱ ᱠᱟᱱᱟ᱾ ᱚᱱᱟ ᱦᱚᱸ ᱱᱟᱯᱟᱭᱟᱜ ᱠᱟᱱ ᱜᱮᱭᱟ᱾ ᱚᱸᱰᱮ ᱠᱷᱚᱱ ᱵᱷᱟᱜᱮ ᱵᱟᱹᱲᱤᱡ ᱵᱟᱪᱷᱱᱟᱣ ᱠᱟᱹᱢᱤ ᱠᱚ ᱠᱟᱹᱢᱤ ᱠᱟᱱᱟ, ᱥᱟᱶᱛᱮ ᱞᱟᱦᱟ ᱪᱟᱞᱟᱜ ᱦᱚᱨ ᱠᱚ ᱫᱮᱠᱷᱟᱣᱮᱫ ᱠᱟᱱᱟ᱾ ᱚᱱᱠᱟ ᱞᱮᱠᱟᱜᱮ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱵᱚᱱᱚᱛ ᱨᱮᱱᱟᱜ ᱵᱟᱞᱟᱵᱚᱱᱤ ᱨᱮ ᱢᱤᱫ ᱩᱯᱟᱹᱞ ᱢᱟᱨᱴ ᱧᱩᱛᱩᱢ ᱛᱮ ᱞᱩᱜᱽᱲᱤᱡ ᱫᱚᱠᱟᱱᱮ ᱠᱷᱩᱞᱟᱹᱣ ᱟᱠᱟᱫᱟ᱾ ᱚᱱᱟ ᱩᱯᱟᱹᱞ ᱢᱟᱨᱴ ᱨᱮ ᱮᱠᱷᱮᱱ ᱩᱲᱤᱥᱥᱟ ᱨᱮ ᱵᱮᱵᱚᱦᱟᱨᱟᱜ ᱞᱩᱜᱽᱲᱤᱡ ᱥᱩᱢᱩᱝ ᱢᱚᱛᱚ ᱫᱚ ᱵᱟᱝ, ᱟᱥᱟᱢ ᱫᱤᱥᱚᱢ ᱨᱮᱱᱟᱜ ᱦᱚᱸ ᱧᱟᱢᱚᱜ ᱠᱟᱱᱟ᱾ ᱪᱮᱫ ᱞᱮᱠᱟᱛᱮ ᱱᱚᱣᱟ ᱩᱯᱟᱹᱞ ᱢᱟᱨᱴ ᱮᱛᱚᱦᱚᱵ ᱟᱠᱟᱱᱟ ᱟᱨ ᱪᱮᱫ ᱪᱮᱫ ᱥᱩᱵᱤᱫᱷᱟ ᱠᱚ ᱢᱮᱱᱟᱜᱼᱟ ᱟᱨ ᱱᱤᱛ ᱪᱮᱫ ᱞᱮᱠᱟ ᱪᱟᱞᱟᱜ ᱠᱟᱱᱟ, ᱫᱮᱞᱟ ᱵᱚᱱ ᱞᱩᱜᱽᱲᱤᱡ ᱫᱚᱠᱟᱱ ᱨᱮᱱ ᱜᱟᱹᱞᱤᱢ ᱫᱟᱭᱟᱱ ᱪᱟᱸᱫᱽ ᱥᱚᱨᱮᱱ ᱴᱷᱮᱱ ᱠᱷᱚᱱ ᱜᱮᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱢᱟᱥᱮ ᱜᱚᱢᱠᱮ, ᱟᱹᱵᱤᱱᱟᱜ ᱩᱯᱨᱩᱢ? ᱡᱚᱦᱟᱨ ᱜᱮ, ᱟᱹᱞᱤᱧ ᱫᱷᱮᱭᱟᱱᱪᱟᱸᱫᱽ ᱥᱚᱨᱮᱱ, ᱩᱯᱟᱹᱞ ᱢᱟᱨᱴ ᱠᱷᱚᱱ᱾ ᱛᱚ ᱟᱵᱚ, ᱦᱮᱸ᱾ ᱦᱮᱸ, ᱜᱚᱢᱠᱮ, ᱚᱱᱟ ᱪᱮᱫ ᱪᱮᱫ ᱡᱤᱱᱤᱥ ᱠᱚ ᱢᱮᱱᱟᱜ, ᱠᱟᱹᱴᱤᱡ ᱵᱮᱱ ᱫᱮᱠᱷᱟᱣ ᱧᱚᱜᱟ ᱠᱟᱹᱴᱤᱡ᱾ ᱟᱪᱪᱷᱟ, ᱟᱵᱚ ᱴᱷᱮᱡ ᱱᱚᱰᱮ ᱱᱟᱦᱟᱜ ᱡᱤᱱᱤᱥ ᱯᱷᱟᱥᱴ ᱨᱮᱵᱤᱱ ᱧᱮᱞᱮᱫ ᱟᱹᱱᱤᱡ, ᱱᱚᱛᱮ ᱠᱷᱚᱱᱟᱜ ᱵᱚᱱ ᱥᱴᱟᱨᱴᱟ᱾ ᱛᱚ ᱱᱚᱰᱮ ᱱᱤᱛᱚᱜ ᱵᱚᱱ ᱧᱮᱞ ᱫᱟᱲᱮᱭᱟᱜ ᱠᱟᱱᱟ, ᱟᱵᱚ ᱱᱚᱰᱮ ᱟᱹᱫᱤᱵᱟᱹᱥᱤ ᱠᱚᱣᱟᱜ ᱡᱟᱦᱟᱸ ᱠᱤ ᱵᱟᱯᱞᱟ ᱨᱮ ᱡᱟᱫᱟᱛᱟᱨ ᱱᱚᱣᱟ ᱫᱚ ᱤᱭᱩᱡᱚᱜᱼᱟ, ᱠᱤ ᱥᱟᱥᱟᱝ ᱥᱟᱹᱲᱤ ᱟᱨ ᱚᱱᱟ ᱫᱷᱩᱛᱤ ᱠᱚ᱾ ᱱᱚᱰᱮ ᱥᱟᱥᱟᱝ ᱥᱟᱹᱲᱤ, ᱫᱷᱩᱛᱤ ᱠᱚ ᱵᱷᱮᱨᱟᱭᱴᱤ ᱚᱱᱟ ᱢᱮᱱᱟᱜᱼᱟ, ᱰᱤᱡᱟᱭᱤᱱ ᱠᱚ ᱟᱨ ᱯᱨᱟᱭᱤᱥ ᱠᱚ, ᱠᱳᱣᱟᱞᱤᱴᱤ ᱤᱫᱤᱭᱟᱛᱮᱫ᱾ ᱚᱱᱟ ᱥᱟᱶᱛᱮ ᱱᱚᱣᱟ ᱯᱟᱹᱧᱪᱤ ᱠᱟᱪᱟ ᱱᱟᱦᱟᱜ, ᱡᱟᱦᱟᱸ ᱠᱤ ᱟᱞᱵᱚᱢ ᱠᱚᱲᱟ ᱠᱚ ᱡᱟᱹᱥᱛᱤ ᱠᱚ ᱤᱭᱩᱡᱽ ᱮᱜᱼᱟ, ᱛᱚ ᱱᱚᱣᱟ ᱯᱨᱟᱭᱤᱥ ᱦᱚᱸ ᱠᱚᱢ ᱜᱮ ᱛᱟᱵᱚᱱᱟ ᱟᱨ ᱵᱷᱟᱹᱜᱤ ᱢᱟᱱᱮ ᱠᱟᱞᱟᱨᱯᱷᱩᱞ ᱠᱟᱪᱟ ᱠᱟᱱᱟ ᱱᱚᱣᱟ ᱫᱚ, ᱯᱟᱹᱧᱪᱤ ᱠᱟᱪᱟ᱾ ᱟᱨ ᱚᱱᱟ ᱥᱟᱶᱛᱮ ᱱᱚᱣᱟ ᱵᱤᱱ ᱧᱮᱞᱮᱫᱼᱟ ᱱᱤᱱᱟᱜ ᱟᱥᱟᱢ ᱫᱤᱥᱚᱢ ᱨᱮᱱᱟᱜ ᱜᱟᱢᱪᱷᱟ, ᱱᱚᱣᱟ ᱨᱮᱱᱟᱜ ᱵᱷᱮᱨᱟᱭᱴᱤ ᱠᱳᱣᱟᱞᱤᱴᱤ ᱠᱚ ᱢᱮᱱᱟᱜ ᱟᱠᱟᱫᱼᱟ᱾ ᱚᱱᱟ ᱥᱟᱶᱛᱮ ᱫᱟᱢ ᱦᱚᱸ, ᱯᱨᱟᱭᱤᱥ ᱦᱚᱸ ᱟᱞᱟᱜᱽ ᱟᱞᱟᱜᱽ ᱜᱮᱭᱟ᱾ ᱫᱮᱱ ᱱᱚᱛᱮ ᱵᱤᱱ ᱧᱮᱞ ᱫᱟᱲᱮᱭᱟᱜ ᱠᱟᱱᱟ, ᱱᱚᱣᱟ ᱟᱵᱚᱣᱟᱜ ᱤᱭᱟᱹ ᱠᱟᱱᱟ ᱱᱟᱦᱟᱜ, ᱟᱥᱚᱱ ᱠᱟᱱᱟ, ᱡᱟᱦᱟᱸ ᱠᱤ ᱦᱮᱱᱰᱠᱨᱟᱯᱷᱴ᱾ ᱱᱚᱣᱟ ᱫᱚ ᱟᱵᱚ ᱵᱟᱪᱠᱚᱢ ᱞᱮᱠᱟᱱᱟᱜ ᱚᱱᱟ ᱤᱭᱟᱹ ᱠᱟᱱᱟ, ᱚᱱᱟᱛᱮ ᱟᱵᱚᱨᱮᱱ ᱟᱹᱫᱤᱵᱟᱹᱥᱤ ᱦᱚᱲ ᱜᱮ ᱱᱚᱣᱟ ᱠᱚᱫᱚ ᱠᱚ ᱴᱨᱮᱱᱤᱝ ᱦᱟᱛᱟᱣ ᱠᱟᱛᱮᱫ ᱠᱚ ᱰᱤᱡᱟᱭᱤᱱ ᱟᱛᱮᱫ ᱠᱚ ᱵᱮᱱᱟᱣᱮᱫ ᱟᱹᱱᱤᱡ᱾ ᱯᱤᱭᱳᱨᱞᱤ ᱱᱚᱣᱟ ᱫᱚ ᱦᱮᱱᱰᱢᱮᱰ ᱠᱟᱱᱟ᱾ ᱟᱨ ᱚᱱᱟ ᱥᱟᱶᱛᱮ ᱱᱚᱰᱮ ᱞᱟᱛᱟᱨ ᱨᱮᱞᱤᱧ ᱫᱮᱠᱷᱟᱣ ᱫᱟᱲᱮᱭᱟᱵᱤᱱᱟ, ᱱᱚᱣᱟ ᱟᱵᱚ ᱠᱟᱪᱟ ᱱᱟᱦᱟᱜ, ᱡᱟᱦᱟᱸ ᱠᱤ ᱞᱩᱢᱟᱹᱝ, ᱢᱤᱠᱥ ᱞᱩᱢᱟᱹᱝ ᱠᱚ ᱢᱮᱱᱮᱫ ᱟᱹᱱᱤᱡ, ᱚᱱᱟ ᱨᱮᱱᱟᱜ ᱢᱟᱱᱮ 3 ᱱᱚᱢᱵᱚᱨ ᱢᱟᱞ ᱠᱟᱱᱟ᱾ ᱱᱚᱣᱟ ᱫᱚ ᱠᱳᱣᱟᱞᱤᱴᱤ ᱤᱫᱤ ᱠᱟᱛᱮᱫ ᱵᱚᱦᱩᱛ ᱰᱤᱯᱷᱟᱨᱮᱱᱥ ᱢᱮᱱᱟᱜᱼᱟ, ᱚᱱᱟ ᱦᱚᱸ ᱱᱟᱦᱟᱜ ᱞᱤᱧ ᱫᱮᱠᱷᱟᱣ ᱟᱵᱤᱱᱟ᱾ ᱛᱚ ᱱᱚᱣᱟ ᱨᱮᱱᱟᱜ ᱥᱮᱢ ᱴᱩ ᱥᱮᱢ ᱦᱤᱡᱩᱜ ᱟᱹᱱᱤᱡ ᱠᱳᱣᱟᱞᱤᱴᱤ, ᱛᱚ ᱚᱠᱚᱭ ᱵᱟᱰᱟᱭ ᱦᱚᱲ ᱠᱚ ᱵᱟᱰᱟᱭ ᱜᱚᱫ ᱫᱟᱲᱮᱭᱟᱜᱼᱟ, ᱟᱨ ᱵᱟᱠᱷᱟᱡ ᱫᱚ ᱵᱟᱠᱚ ᱵᱟᱰᱟᱭ ᱜᱚᱫ ᱫᱟᱲᱮᱭᱟᱜᱼᱟ, ᱚᱱᱠᱟ ᱦᱚᱸ ᱢᱮᱱᱟᱜ ᱟᱠᱟᱫᱼᱟ᱾ ᱫᱮᱱ ᱱᱚᱣᱟ ᱟᱵᱚ ᱞᱮᱰᱤᱡᱽ ᱦᱮᱱᱰ ᱵᱮᱜᱽ, ᱟᱵᱚ ᱟᱹᱫᱤᱵᱟᱹᱥᱤ ᱠᱚᱣᱟᱜ ᱥᱯᱮᱥᱟᱞ ᱱᱚᱣᱟ ᱢᱤᱫᱴᱟᱝ ᱦᱤᱡᱩᱜ ᱠᱟᱱᱟ ᱠᱤ ᱴᱨᱟᱭᱵᱟᱞ ᱦᱚᱲᱟᱜ, ᱠᱤ ᱟᱹᱵᱤᱱ ᱫᱤᱠᱩ ᱠᱚᱣᱟᱜ ᱟᱵᱚ ᱵᱚᱱ ᱤᱭᱩᱡᱽ ᱮᱜᱼᱟ, ᱛᱚ ᱟᱵᱚᱣᱟᱜ ᱡᱤᱱᱤᱥ ᱦᱚᱸ ᱱᱚᱝᱠᱟ ᱵᱚᱱ ᱤᱭᱩᱡᱽ ᱢᱟ ᱠᱤ ᱵᱟᱝᱟ ᱟᱵᱚᱣᱟᱜ ᱦᱚᱸ ᱥᱚᱛᱚᱱᱛᱨᱚ ᱢᱮᱱᱟᱜᱼᱟ᱾ ᱫᱮᱱ ᱱᱚᱣᱟ ᱪᱮᱛᱟᱱ ᱨᱮ ᱟᱵᱚ ᱱᱟᱦᱟᱜ ᱱᱟᱣᱟ ᱰᱤᱡᱟᱭᱤᱱ ᱱᱤᱛᱚᱜ ᱵᱟᱹᱱᱩᱜᱼᱟ, ᱚᱱᱟ ᱠᱟᱹᱢᱤ ᱪᱟᱹᱞᱩ ᱟᱠᱟᱱᱟ᱾ ᱱᱚᱰᱮ ᱟᱵᱚ ᱟᱹᱫᱤᱵᱟᱹᱥᱤ ᱞᱳᱜᱳ ᱛᱟᱦᱮᱱ ᱠᱟᱱᱟ, ᱚᱱᱟ ᱥᱟᱶᱛᱮ ᱢᱟᱨᱟᱜ ᱠᱚ, ᱤᱭᱟᱹ ᱠᱚ, ᱱᱚᱣᱟ ᱪᱮᱛᱟᱱ ᱨᱮ ᱟᱹᱰᱤ ᱵᱷᱟᱹᱜᱤ ᱠᱳᱴᱮᱰ ᱚᱱᱟ ᱦᱚᱸ ᱦᱤᱡᱩᱜ ᱟᱹᱱᱤᱡ ᱱᱟᱦᱟᱜ, ᱱᱤᱛᱚᱜ ᱵᱟᱹᱱᱩᱜ ᱟᱠᱟᱫᱼᱟ᱾ ᱱᱚᱣᱟ ᱫᱚ ᱨᱚ ᱠᱟᱱᱟ, ᱚᱱᱟ ᱪᱮᱛᱟᱱ ᱨᱮ ᱱᱚᱣᱟ ᱦᱚᱸ ᱱᱟᱦᱟᱜ ᱵᱚᱱ ᱵᱮᱱᱟᱣ ᱦᱚᱪᱚᱭᱮᱫᱼᱟ᱾ ᱚᱱᱟ ᱥᱟᱶᱛᱮ ᱱᱚᱣᱟ ᱳᱭᱮᱥᱴ ᱠᱳᱴ, ᱡᱟᱦᱟᱸ ᱠᱤ ᱦᱟᱯ ᱡᱟᱠᱮᱴ ᱠᱟᱱᱟ ᱱᱟᱦᱟᱜ, ᱟᱵᱚ ᱟᱹᱫᱤᱵᱟᱹᱥᱤ ᱠᱚᱣᱟᱜ ᱱᱚᱣᱟ ᱟᱹᱵᱤᱱ ᱵᱷᱮᱨᱟᱭᱴᱤ ᱚᱯᱷ ᱱᱚᱣᱟ ᱥᱟᱭᱤᱡᱽ ᱢᱮᱱᱟᱜᱼᱟ, ᱫᱮᱱ ᱰᱤᱡᱟᱭᱤᱱ ᱢᱮᱱᱟᱜᱼᱟ᱾ ᱚᱱᱠᱟᱜᱮ ᱚᱱᱟ ᱥᱟᱶᱛᱮ ᱱᱚᱣᱟ ᱫᱚᱛᱚ ᱠᱟᱱᱟ ᱱᱟᱦᱟᱜ, ᱴᱤ ᱥᱟᱨᱴ ᱵᱚᱱ ᱢᱮᱛᱟᱜ ᱠᱟᱱᱟ, ᱚᱱᱮ ᱚᱱᱠᱟ᱾ ᱱᱚᱰᱮ ᱟᱵᱚ ᱱᱚᱣᱟ ᱯᱷᱟᱭᱤᱞ ᱢᱮᱱᱟᱜ ᱟᱠᱟᱫᱼᱟ, ᱡᱟᱦᱟᱸ ᱠᱤ ᱟᱹᱵᱤᱱ ᱰᱚᱠᱩᱢᱮᱱᱴᱥ ᱠᱚᱵᱤᱱ ᱫᱚᱦᱚ ᱫᱟᱲᱮᱭᱟᱜᱼᱟ ᱟᱹᱱᱤᱡ, ᱯᱷᱟᱭᱤᱞ᱾ ᱚᱱᱟ ᱥᱟᱶᱛᱮ ᱱᱚᱰᱮ ᱣᱟᱞ ᱦᱮᱝᱜᱚᱨ, ᱢᱟᱱᱮ ᱚᱱᱟ ᱢᱮᱱᱟᱜ ᱟᱠᱟᱫᱼᱟ, ᱣᱟᱞ ᱯᱚᱠᱮᱴ, ᱡᱟᱦᱟᱸ ᱠᱤ ᱟᱹᱵᱤᱱ ᱱᱚᱝᱠᱟ ᱠᱟᱸᱛ ᱨᱮᱵᱤᱱ ᱴᱷᱚᱠᱟᱣ ᱞᱟᱰᱷᱟ ᱠᱮᱜᱼᱟ, ᱱᱚᱰᱮ ᱠᱚᱞᱜᱮᱴ, ᱵᱨᱟᱥ, ᱟᱹᱵᱤᱱ ᱡᱷᱚᱛᱚᱱᱟᱜ ᱵᱤᱱ ᱫᱚᱦᱚ ᱫᱟᱲᱮᱭᱟᱜᱼᱟ᱾ ᱠᱤ ᱯᱷᱳᱱ ᱢᱤᱫᱴᱟᱝ ᱵᱤᱱ ᱪᱟᱨᱡᱽ ᱟᱠᱟᱫᱼᱟ ᱵᱳᱨᱰ ᱥᱩᱨ ᱨᱮ, ᱚᱱᱟ ᱵᱤᱱ ᱞᱟᱜᱟᱣ ᱫᱟᱲᱮᱭᱟᱜᱼᱟ ᱟᱹᱱᱤᱡ᱾ ᱟᱨ ᱱᱚᱣᱟ ᱱᱚᱝᱠᱟᱱ ᱡᱤᱱᱤᱥ ᱦᱚᱸ ᱠᱟᱱᱟ, ᱣᱟᱥᱮᱵᱚᱞ ᱠᱟᱱᱟ, ᱟᱹᱵᱤᱱ ᱟᱹᱨᱩᱵ ᱫᱟᱲᱮᱭᱟᱜᱼᱟ ᱵᱤᱱ, ᱡᱷᱚᱛᱚᱱᱟᱜ ᱵᱤᱱ ᱪᱤᱠᱟᱹ ᱫᱟᱲᱮᱭᱟᱜᱼᱟ, ᱪᱮᱫ ᱦᱚᱸ ᱵᱟᱭ ᱪᱤᱠᱟᱹᱜᱼᱟ ᱟᱹᱱᱤᱡ ᱱᱚᱣᱟ ᱡᱤᱱᱤᱥ ᱦᱚᱸ᱾ ᱫᱮᱱ ᱚᱱᱠᱟᱜᱮ ᱚᱱᱟ ᱥᱟᱶᱛᱮ ᱯᱤᱠᱱᱤᱠ ᱤᱭᱟᱹ ᱠᱚᱦᱚᱸ ᱢᱮᱱᱟᱜᱼᱟ᱾ ᱟᱨ ᱱᱚᱣᱟ ᱠᱚᱢᱟ ᱵᱤᱱ ᱧᱮᱞᱮᱫᱼᱟ, ᱱᱚᱣᱟ ᱟᱥᱟᱢ ᱫᱤᱥᱚᱢ ᱨᱮᱱᱟᱜ ᱠᱩᱲᱤ ᱠᱚ ᱞᱟᱹᱜᱤᱫ ᱱᱚᱣᱟ ᱥᱴᱚᱞ ᱠᱟᱱᱟ, ᱠᱩᱲᱤ ᱠᱚ ᱟᱨᱟᱢ ᱥᱮ ᱠᱚ ᱤᱭᱩᱡᱽ ᱫᱟᱲᱮᱭᱟᱜᱼᱟ ᱟᱹᱱᱤᱡ᱾ ᱚᱱᱠᱟᱜᱮ ᱫᱮᱱ ᱱᱚᱛᱮ ᱞᱟᱛᱟᱨ ᱥᱮᱫ ᱵᱞᱟᱣᱩᱡᱽ ᱛᱟᱦᱮᱸᱭᱮᱱᱟ᱾ ᱤᱱᱟᱹ ᱥᱟᱶᱛᱮ ᱱᱚᱛᱮ ᱞᱤᱧ ᱫᱮᱠᱷᱟᱣ ᱫᱟᱲᱮᱭᱟᱵᱤᱱᱟ ᱚᱠᱟ ᱞᱩᱢᱟᱹᱝ ᱨᱮᱱᱟᱜ ᱵᱷᱮᱨᱟᱭᱴᱤ ᱛᱟᱦᱮᱱ ᱠᱟᱱᱟ ᱱᱟᱦᱟᱜ, ᱚᱱᱟ ᱨᱮᱱᱟᱜ ᱱᱚᱣᱟ ᱵᱷᱮᱜᱟᱨ ᱠᱳᱣᱟᱞᱤᱴᱤ ᱠᱟᱱᱟ᱾ ᱟᱨ ᱚᱱᱟ ᱨᱮᱱᱟᱜ ᱱᱚᱣᱟ ᱦᱚᱸ, ᱱᱚᱣᱟ ᱠᱚᱦᱚᱸ ᱵᱷᱮᱜᱟᱨ ᱠᱳᱣᱟᱞᱤᱴᱤ, ᱵᱚᱦᱩᱛ ᱰᱤᱡᱟᱭᱤᱱ ᱢᱮᱱᱟᱜ ᱟᱠᱟᱫᱼᱟ, ᱚᱱᱟ ᱥᱟᱶᱛᱮ ᱠᱟᱞᱟᱨᱯᱷᱩᱞ ᱢᱮᱱᱟᱜ ᱟᱹᱱᱤᱡ, ᱰᱤᱯᱷᱟᱨᱮᱱᱥ ᱠᱟᱞᱟᱨ, ᱡᱷᱚᱛᱚ ᱞᱮᱠᱟᱱᱟᱜ ᱢᱮᱱᱟᱜᱼᱟ᱾ ᱟᱫᱚ ᱟᱨ ᱚᱱᱟ ᱞᱩᱢᱟᱹᱝ ᱨᱮᱱᱟᱜ ᱜᱮ ᱱᱚᱣᱟ ᱢᱤᱠᱥ ᱞᱩᱢᱟᱹᱝ ᱱᱟᱦᱟᱜ ᱚᱠᱟ ᱵᱚᱱ ᱢᱮᱛᱟᱜ ᱠᱟᱱᱟ, ᱱᱚᱣᱟ ᱠᱟᱪᱟ ᱠᱟᱱᱟ, ᱛᱟᱨᱯᱚᱨᱮ ᱯᱤᱭᱳᱨ ᱵᱟᱞᱟ ᱦᱚᱸ ᱢᱮᱱᱟᱜ ᱟᱠᱟᱫᱼᱟ᱾ ᱟᱵᱚ ᱱᱟᱥᱮᱱᱟᱜ ᱢᱤᱫᱴᱮᱱ ᱞᱤᱧ ᱫᱮᱠᱷᱟᱣ ᱟᱵᱤᱱᱟ ᱵᱞᱟᱠ ᱪᱮᱛᱟᱱ ᱨᱮ, ᱱᱚᱣᱟ ᱠᱚ ᱡᱟᱦᱟᱸ ᱰᱤᱯᱷᱟᱨᱮᱱᱥ ᱠᱳᱣᱟᱞᱤᱴᱤ ᱚᱱᱩᱥᱟᱨᱮ ᱟᱡᱟᱜ ᱯᱨᱟᱭᱤᱥ ᱦᱚᱸ ᱰᱤᱯᱷᱟᱨᱮᱱᱥ ᱜᱮ ᱛᱟᱦᱮᱱ ᱠᱟᱱᱟ ᱡᱷᱚᱛᱚ ᱞᱮᱠᱟ᱾ ᱟᱫᱚ ᱱᱚᱜᱼᱚ ᱱᱚᱝᱠᱟ ᱛᱟᱦᱮᱱ ᱠᱟᱱᱟ᱾ ᱟᱫᱚ ᱱᱟᱦᱟᱜ ᱜᱚᱢᱠᱮ, ᱛᱚ ᱱᱚᱣᱟ ᱡᱤᱱᱤᱥ ᱠᱚ ᱱᱟᱦᱟᱜ ᱵᱤᱱ ᱮᱛᱚᱦᱚᱵ ᱠᱮᱜᱼᱟ, ᱱᱚᱣᱟ ᱫᱚ ᱪᱮᱫ ᱞᱮᱠᱟ ᱛᱮ ᱱᱟᱦᱟᱜ ᱵᱤᱱ ᱮᱛᱚᱦᱚᱵ ᱠᱮᱜᱼᱟ, ᱠᱟᱹᱴᱤᱡ ᱞᱟᱹᱭ ᱧᱚᱜ ᱚᱱᱟ ᱨᱮᱱᱟᱜ ᱠᱟᱹᱦᱱᱤ ᱠᱟᱹᱴᱤᱡ᱾ ᱟᱪᱪᱷᱟ, ᱱᱚᱣᱟ ᱠᱟᱹᱦᱱᱤ ᱫᱚ ᱱᱟᱦᱟᱜ ᱞᱤᱧ ᱞᱟᱹᱭᱟᱵᱤᱱᱟ, ᱡᱟᱦᱟᱸ ᱠᱤ ᱟᱹᱞᱤᱧᱟᱜ 2020 ᱨᱮ ᱜᱨᱮᱡᱩᱭᱮᱥᱚᱱ ᱠᱚᱢᱯᱞᱤᱴ ᱮᱱᱟ ᱱᱟᱦᱟᱜ, ᱵᱤᱴᱮᱠ ᱢᱮᱠᱟᱱᱤᱠᱟᱞ ᱤᱧᱡᱤᱱᱤᱭᱟᱨᱤᱝ ᱞᱤᱧ ᱠᱚᱨᱟᱣᱮᱫ ᱛᱟᱦᱮᱸ ᱫᱚ᱾ ᱤᱱᱟᱹ ᱯᱚᱨᱮ ᱞᱚᱠᱰᱟᱣᱩᱱ ᱨᱮ ᱱᱚᱝᱠᱟ ᱚᱲᱟᱜ ᱨᱮᱜᱮ ᱛᱟᱦᱮᱸ ᱦᱩᱭ ᱞᱮᱱᱟ, ᱛᱚ ᱠᱷᱟᱹᱞᱤ ᱜᱮ ᱱᱚᱝᱠᱟ ᱫᱩᱲᱩᱵ ᱦᱩᱭ ᱞᱮᱱᱟ᱾ ᱫᱮᱱ ᱢᱟᱲᱟᱝ ᱠᱷᱚᱱᱟᱜ ᱜᱮ ᱠᱩᱠᱢᱩ ᱢᱟ ᱛᱟᱦᱮᱸ ᱞᱮᱱ ᱜᱮᱭᱟ, ᱛᱚ ᱚᱱᱟ ᱤᱫᱤ ᱠᱟᱛᱮ ᱱᱚᱣᱟ ᱠᱚ ᱪᱮᱛᱟᱱ ᱨᱮ ᱟᱹᱞᱤᱧ ᱨᱤᱥᱟᱨᱪ ᱨᱮᱱᱟᱜ ᱢᱤᱫᱴᱮᱱ ᱴᱟᱭᱤᱢ ᱞᱤᱧ ᱧᱟᱢ ᱠᱮᱜᱼᱟ ᱠᱤ ᱵᱟᱝᱜᱮ ᱱᱚᱣᱟ ᱪᱮᱛᱟᱱ ᱨᱮ ᱟᱵᱚ ᱵᱚᱱ ᱠᱟᱹᱢᱤᱭᱟ, ᱟᱵᱚᱣᱟᱜ ᱡᱤᱱᱤᱥ ᱠᱟᱱᱟ, ᱟᱵᱚ ᱡᱩᱫᱤ ᱞᱟᱦᱟ ᱥᱮᱫ ᱵᱟᱵᱚᱱ ᱤᱫᱤᱭᱟ᱾ ᱧᱮᱞᱮᱫ ᱠᱚᱣᱟᱞᱤᱧ ᱫᱤᱠᱩ ᱯᱩᱥᱤ ᱟᱹᱰᱤᱜᱟᱱ ᱠᱚ ᱵᱤᱡᱽᱱᱮᱥᱮᱫᱼᱟ ᱠᱚ ᱫᱤᱠᱩ ᱠᱚ, ᱛᱚ ᱤᱧ ᱞᱟᱹᱭᱟ ᱟᱵᱚᱣᱟᱜ ᱡᱤᱱᱤᱥ ᱟᱵᱚ ᱪᱮᱫᱟᱜ ᱵᱟᱵᱚᱱ ᱵᱤᱡᱽᱱᱮᱥ ᱫᱟᱲᱮᱭᱟᱜᱼᱟ? ᱛᱚ ᱱᱚᱣᱟ ᱯᱞᱟᱴᱯᱷᱚᱨᱢ ᱛᱮᱦᱚᱸ ᱟᱵᱚ ᱵᱚᱱ ᱟᱬᱜᱚ ᱫᱟᱲᱮᱭᱟᱜᱼᱟ᱾ ᱛᱚ ᱚᱱᱟ ᱠᱚ ᱥᱚᱪ ᱤᱫᱤᱭᱟᱛᱮ, ᱨᱤᱥᱟᱨᱪ ᱵᱟᱲᱟ ᱤᱫᱤᱭᱟᱛᱮ ᱟᱹᱞᱤᱧ ᱯᱷᱟᱥᱴ ᱟᱢᱟᱡᱚᱱ ᱥᱮᱞᱟᱨ ᱮᱠᱟᱣᱩᱱᱴ ᱢᱤᱫᱴᱮᱱ ᱠᱚᱨᱟᱣ ᱠᱟᱛᱮ ᱚᱱᱟ ᱠᱷᱚᱱᱟᱜ ᱟᱹᱞᱤᱧ ᱵᱤᱡᱽᱱᱮᱥ ᱞᱤᱧ ᱥᱴᱟᱨᱴ ᱠᱮᱜᱼᱟ, ᱠᱚᱢ ᱥᱚᱢ ᱛᱮ, ᱡᱟᱦᱟᱸ ᱠᱤ ᱚᱲᱟᱜ ᱠᱷᱚᱱᱟᱜ ᱞᱤᱧ ᱵᱤᱡᱽᱱᱮᱥ ᱠᱮᱜᱼᱟ᱾ ᱤᱱᱟᱹ ᱯᱚᱨᱮ ᱞᱤᱧ ᱧᱮᱞ ᱠᱮᱜᱼᱟ ᱵᱷᱟᱹᱜᱤ ᱨᱮᱥᱯᱚᱱᱥ ᱦᱤᱡᱩᱜ ᱠᱟᱱᱟ, ᱢᱮᱱᱠᱷᱟᱱ ᱪᱮᱫ ᱚᱱᱟ ᱨᱮᱱᱟᱜ ᱦᱟᱭ ᱯᱨᱟᱭᱤᱥ ᱠᱟᱹᱴᱤᱡ ᱡᱟᱹᱥᱛᱤ ᱧᱚᱜᱚᱜ ᱠᱟᱱᱟ᱾ ᱚᱱᱟ ᱪᱤᱠᱟᱹ ᱞᱤᱧ ᱵᱷᱟᱹᱵᱤ ᱠᱮᱜᱼᱟ ᱵᱟᱝᱜᱮ, ᱱᱤᱡᱮᱨᱟᱜ ᱳᱭᱮᱵᱥᱟᱭᱤᱴ ᱵᱮᱱᱟᱣ ᱞᱮᱠᱷᱟᱡ ᱫᱚ ᱚᱱᱟᱨᱮ ᱡᱟᱦᱟᱸ ᱮᱠᱥᱴᱨᱟ ᱪᱟᱨᱡᱮᱥ ᱞᱟᱜᱟᱜ ᱠᱟᱱᱟ, ᱡᱮᱦᱮᱛᱩ ᱟᱢᱟᱡᱚᱱ ᱯᱞᱟᱴᱯᱷᱚᱨᱢ ᱨᱮ ᱟᱹᱠᱷᱨᱤᱧᱚᱜ ᱠᱟᱱᱟ, ᱚᱱᱟ ᱠᱷᱚᱱᱟᱜ ᱟᱹᱞᱤᱧ ᱠᱚᱢ ᱯᱨᱟᱭᱤᱥ ᱛᱮᱞᱤᱧ ᱮᱢ ᱫᱟᱲᱮᱭᱟᱜ ᱠᱟᱱᱟ᱾ ᱚᱱᱟ ᱤᱫᱤᱭᱟᱛᱮ ᱟᱹᱞᱤᱧ ᱚᱱᱞᱟᱭᱤᱱ ᱯᱞᱟᱴᱯᱷᱚᱨᱢ ᱩᱯᱟᱹᱞ ᱢᱟᱨᱴ ᱞᱤᱧ ᱥᱴᱟᱨᱴ ᱞᱮᱜᱼᱟ᱾ ᱟᱨ ᱛᱤᱱᱟᱹᱜ ᱜᱚᱴᱟᱝ ᱥᱴᱮᱴ ᱨᱮ ᱟᱵᱤᱱᱟᱜ ᱪᱟᱞᱟᱜ ᱠᱟᱱᱟ ᱱᱚᱣᱟ ᱫᱚ ᱱᱟᱜ? ᱟᱹᱞᱤᱧ ᱱᱤᱛ ᱵᱷᱳᱨ ᱛᱮ ᱞᱤᱧ ᱞᱟᱹᱭᱟᱵᱤᱱᱟ 18ᱴᱤ ᱥᱴᱮᱴ ᱞᱤᱧ ᱠᱚᱵᱷᱟᱨ ᱟᱠᱟᱫᱼᱟ ᱱᱟᱦᱟᱜ᱾ ᱟᱨ ᱛᱮᱦᱮᱧᱟᱜ ᱚᱰᱟᱨ ᱡᱩᱫᱤ ᱟᱹᱞᱤᱧ ᱞᱤᱧ ᱞᱟᱹᱭ ᱫᱟᱲᱮᱭᱟᱵᱤᱱᱟ, ᱯᱟᱨ ᱰᱮ ᱚᱱᱠᱟ ᱵᱟᱨᱭᱟ, ᱯᱮᱭᱟ, ᱯᱟᱸᱪᱴᱤ, 10ᱴᱤ ᱚᱱᱠᱟ ᱦᱚᱸ ᱦᱤᱡᱩᱜ ᱜᱮᱭᱟ᱾ ᱛᱚ ᱛᱮᱦᱮᱧ ᱟᱹᱞᱤᱧ ᱞᱤᱧ ᱞᱟᱹᱭ ᱫᱟᱲᱮᱭᱟᱵᱤᱱᱟ, ᱱᱚᱣᱟ ᱳᱭᱮᱥᱴ ᱵᱮᱝᱜᱚᱞ ᱨᱮᱱᱟᱜ ᱠᱟᱱᱟ᱾ ᱛᱮᱦᱮᱧ ᱢᱤᱫᱴᱟᱝ ᱦᱮᱡ ᱞᱮᱱᱟ, ᱚᱱᱟ ᱯᱮᱠᱮᱡᱤᱝ ᱦᱩᱭ ᱟᱠᱟᱱᱟ, ᱱᱚᱣᱟ ᱫᱚ ᱟᱹᱣᱨᱤ ᱯᱮᱠᱮᱡᱤᱝᱚᱜᱼᱟ᱾ ᱱᱚᱣᱟ ᱦᱩᱭᱩᱜ ᱠᱟᱱᱟ ᱟᱵᱚ ᱠᱮᱨᱞᱟ ᱠᱷᱚᱱᱟᱜ ᱦᱮᱡ ᱟᱠᱟᱱᱟ᱾ ᱛᱚ ᱟᱨ ᱢᱤᱫᱴᱟᱝ ᱯᱮᱠᱮᱡᱤᱝ ᱨᱮ ᱞᱤᱧ ᱞᱟᱹᱭᱟᱵᱤᱱᱟ, ᱟᱵᱚ ᱢᱤᱫᱴᱟᱝ ᱥᱟᱨᱡᱚᱢ ᱥᱟᱠᱟᱢ ᱨᱮᱱᱟᱜ ᱱᱚᱝᱠᱟ ᱢᱤᱫᱴᱟᱝ ᱤᱭᱟᱹ ᱟᱠᱟᱫᱼᱟ ᱵᱚᱱ, ᱵᱷᱟᱹᱜᱤ ᱧᱚᱜ ᱵᱚᱱ ᱰᱤᱡᱟᱭᱤᱱ ᱧᱚᱜ ᱟᱠᱟᱫᱼᱟ ᱠᱤ ᱡᱟᱦᱟᱸ ᱠᱤ ᱟᱵᱚᱣᱟᱜ ᱥᱟᱨᱡᱚᱢ ᱥᱟᱠᱟᱢ ᱢᱤᱫᱴᱟᱝ ᱢᱟᱱᱮ ᱟᱹᱰᱤ ᱱᱟᱯᱟᱭ᱾ ᱚᱱᱟ ᱤᱫᱤ ᱠᱟᱛᱮ ᱱᱚᱣᱟ ᱨᱮ ᱚᱞ ᱟᱛᱮ ᱩᱯᱟᱹᱞ ᱢᱟᱨᱴ ᱞᱳᱜᱳ ᱥᱟᱶ ᱛᱮᱜᱮ ᱠᱟᱥᱴᱚᱢᱟᱨ ᱢᱤᱫᱴᱟᱝ ᱟᱴᱨᱟᱠᱴᱤᱵᱷ ᱠᱚ ᱦᱩᱭ ᱫᱟᱲᱮᱭᱟᱜ ᱢᱟ, ᱤᱱᱴᱟᱨᱮᱥᱴ ᱠᱚ ᱮᱢ ᱢᱟ, ᱚᱱᱟ ᱤᱫᱤ ᱠᱟᱛᱮ ᱱᱚᱣᱟ ᱯᱮᱠᱮᱡᱤᱝ ᱨᱮ ᱥᱟᱨᱡᱚᱢ ᱥᱟᱠᱟᱢ ᱛᱟᱦᱮᱱ ᱠᱟᱱᱟ᱾ ᱱᱚᱣᱟ ᱠᱮᱨᱞᱟ ᱨᱮᱱᱟᱜ ᱞᱤᱧ ᱫᱮᱠᱷᱟᱣᱟᱫ ᱵᱤᱱᱟ᱾ ᱟᱨ ᱱᱚᱣᱟ ᱯᱚᱧᱡᱟᱵᱽ, ᱱᱚᱣᱟ ᱯᱚᱧᱡᱟᱵᱽ ᱠᱷᱚᱱᱟᱜ ᱚᱰᱟᱨ ᱦᱮᱡ ᱟᱠᱟᱱᱟ, ᱵᱤᱠᱟᱥ ᱢᱩᱨᱢᱩ ᱧᱩᱛᱩᱢᱟᱱᱤᱡ᱾ ᱱᱚᱣᱟ ᱢᱤᱫᱴᱟᱝ ᱯᱚᱧᱡᱟᱵᱽ ᱨᱮᱦᱚᱸ ᱜᱚᱴᱟ ᱫᱩᱱᱤᱭᱟᱹ ᱟᱵᱚ ᱥᱟᱱᱛᱟᱲ ᱦᱚᱲ ᱢᱮᱱᱟᱜ ᱠᱚᱫᱟ᱾ ᱟᱨ ᱢᱤᱫᱴᱟᱝ ᱤᱱᱴᱟᱨᱮᱥᱴᱤᱝ ᱠᱟᱛᱷᱟ ᱞᱤᱧ ᱞᱟᱹᱭᱟᱵᱤᱱᱟ, ᱱᱤᱛᱚᱜ ᱟᱵᱚ ᱥᱟᱱᱛᱟᱲ ᱦᱚᱲ ᱢᱟᱠᱚ ᱤᱭᱩᱡᱽ ᱮᱜᱼᱟ, ᱚᱱᱟ ᱥᱟᱶᱛᱮ ᱟᱵᱚ ᱫᱤᱠᱩ ᱧᱮᱞ ᱫᱟᱲᱮᱭᱟᱜ ᱠᱟᱱᱟ, ᱥᱚᱧᱡᱤᱵᱽ ᱠᱩᱢᱟᱨ ᱢᱚᱦᱟᱱᱛᱤ, ᱟᱵᱚ ᱱᱩᱠᱤᱱ ᱳᱰᱤᱥᱟ ᱠᱷᱚᱱᱟᱜ ᱜᱮᱠᱤᱱ ᱚᱰᱟᱨ ᱟᱠᱟᱫᱼᱟ᱾ ᱛᱚ ᱫᱤᱠᱩ ᱠᱚᱣᱟᱜ ᱦᱚᱸ ᱟᱹᱰᱤᱜᱟᱱ ᱤᱱᱴᱟᱨᱮᱥᱴ ᱦᱤᱡᱩᱜ ᱠᱟᱱᱟ, ᱚᱱᱟ ᱤᱫᱤᱭᱟᱛᱮ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱛᱚ ᱱᱚᱣᱟ ᱤᱫᱤᱭᱟᱛᱮ ᱟᱹᱞᱤᱧ ᱢᱚᱦᱟᱢᱚᱦᱤᱢ, ᱟᱵᱚ ᱱᱟᱦᱟᱜ ᱱᱤᱛᱚᱜ ᱚᱠᱚᱭ ᱡᱮ ᱨᱟᱥᱴᱨᱚᱯᱚᱛᱤ ᱠᱟᱱᱟ ᱠᱤᱱ, ᱫᱨᱚᱯᱚᱫᱤ ᱢᱩᱨᱢᱩ ᱢᱟᱰᱟᱢ ᱛᱟᱹᱠᱤᱱ, ᱛᱚ ᱩᱱᱠᱤᱱᱟᱜ ᱤᱫᱤᱭᱟᱛᱮ ᱛᱚ ᱫᱤᱠᱩ ᱠᱚ ᱟᱹᱰᱤᱜᱟᱱ ᱠᱚ ᱯᱚᱥᱚᱸᱫᱟᱜ ᱠᱟᱱᱟ᱾ ᱚᱱᱟ ᱦᱩᱭᱱᱟ ᱠᱟᱛᱷᱟ᱾ ᱛᱚ ᱟᱹᱰᱤ ᱱᱟᱯᱟᱭ ᱠᱟᱛᱷᱟ᱾ ᱠᱟᱥᱴᱚᱢᱟᱨ ᱵᱟᱠᱷᱨᱟ ᱪᱮᱫ ᱠᱚ ᱞᱟᱹᱭ ᱥᱟᱱᱟᱭᱮᱫ ᱵᱤᱱᱟ, ᱚᱠᱚᱭ ᱩᱯᱟᱞ ᱢᱟᱨᱴ ᱠᱚ ᱦᱤᱡᱩᱜ ᱢᱟ, ᱱᱚᱣᱟ ᱠᱚ ᱤᱫᱤ ᱠᱟᱛᱮ? ᱠᱟᱥᱴᱚᱢᱟᱨ ᱵᱟᱠᱷᱨᱟ ᱱᱚᱣᱟ ᱞᱟᱹᱭ ᱥᱟᱱᱟᱭᱮᱫ ᱠᱟᱱᱟ, ᱧᱮᱞ ᱢᱮ, ᱱᱚᱣᱟ ᱟᱵᱚᱣᱟᱜ ᱦᱚᱨᱚᱜ ᱵᱟᱸᱫᱮ ᱡᱤᱱᱤᱥ ᱠᱟᱱᱟ᱾ ᱛᱚ ᱫᱤᱠᱩ ᱠᱚᱦᱚᱸ ᱟᱹᱰᱤᱜᱟᱱ ᱠᱚ ᱵᱤᱡᱽᱱᱮᱥᱮᱫᱼᱟ ᱠᱚ, ᱵᱮᱯᱟᱨᱮᱫᱼᱟ ᱠᱚ᱾ ᱛᱚ ᱚᱱᱟ ᱤᱫᱤᱭᱟᱛᱮ ᱟᱹᱞᱤᱧ ᱞᱤᱧ ᱞᱟᱹᱭᱟ, ᱟᱵᱚᱣᱟᱜ ᱡᱤᱱᱤᱥ ᱫᱚ ᱟᱵᱚ ᱜᱮ ᱵᱮᱥ ᱞᱮᱠᱟ ᱵᱚᱱ ᱰᱮᱥᱠᱨᱟᱭᱤᱵᱽ ᱫᱟᱲᱮᱭᱟᱜᱼᱟ ᱟᱨ ᱫᱤᱠᱩ ᱯᱩᱥᱤ ᱴᱷᱮᱱ ᱠᱷᱚᱱᱟᱜ ᱵᱟᱵᱚᱱ ᱮᱲᱮ ᱦᱚᱪᱚ ᱟᱹᱱᱤᱡ᱾ ᱛᱚ ᱩᱱᱠᱩ ᱫᱚ ᱟᱠᱚ ᱢᱟᱱᱮ ᱵᱮᱥ ᱞᱮᱠᱟ ᱵᱟᱠᱚ ᱰᱮᱥᱠᱨᱤᱯᱥᱚᱱ ᱵᱟᱠᱚ ᱮᱢ ᱫᱟᱲᱮᱭᱟᱜᱼᱟ, ᱱᱚᱣᱟ ᱫᱚ ᱪᱮᱫ ᱡᱤᱱᱤᱥ ᱠᱟᱱᱟ, ᱚᱠᱟ ᱞᱮᱠᱟ ᱵᱮᱱᱟᱣ ᱟᱠᱟᱱᱟ, ᱚᱠᱟ ᱞᱮᱠᱟ ᱵᱟᱭ ᱵᱮᱱᱟᱣ ᱟᱠᱟᱱᱟ, ᱚᱱᱟ ᱠᱚ ᱦᱩᱭᱱᱟ᱾ ᱮᱰᱨᱮᱥ ᱠᱚ ᱠᱟᱹᱴᱤᱡ ᱞᱟᱹᱭ ᱢᱮ, ᱤᱱᱟᱹᱠᱷᱟᱱ ᱱᱚᱰᱮ ᱡᱚᱛᱚ ᱥᱟᱱᱟᱢ ᱦᱚᱲ ᱠᱚ ᱦᱤᱡᱩᱜᱼᱟ ᱱᱟᱦᱟᱜ᱾ ᱱᱚᱣᱟ ᱨᱮᱱᱟᱜ ᱮᱰᱨᱮᱥ ᱫᱚ ᱟᱵᱚ ᱱᱚᱣᱟ ᱢᱮᱱᱟᱜ ᱟᱠᱟᱫᱼᱟ, ᱵᱟᱨᱤᱯᱚᱫᱟ ᱵᱞᱚᱠ ᱪᱷᱚᱠᱚ, ᱯᱟᱞᱚᱵᱚᱬᱤ, ᱵᱟᱨᱤᱯᱚᱫᱟ, ᱳᱰᱤᱥᱟ᱾ ᱦᱳᱭ᱾ ᱟᱨ ᱱᱚᱝᱠᱟ ᱢᱟᱱᱮ ᱱᱩᱠᱩ ᱡᱩᱣᱟᱹᱱ ᱠᱚ ᱱᱤᱛᱚᱜ ᱱᱟᱦᱟᱜ ᱠᱚ ᱧᱮᱞᱚᱜ ᱠᱟᱱᱟ, ᱩᱱᱠᱩ ᱵᱟᱦᱨᱮ ᱫᱤᱥᱚᱢ ᱥᱮᱱ ᱠᱚ ᱪᱟᱞᱟᱜ ᱠᱟᱱᱟ, ᱩᱱᱠᱩ ᱞᱟᱹᱜᱤᱫ ᱪᱮᱫ ᱞᱟᱹᱭ ᱥᱟᱱᱟᱭᱮᱫ ᱵᱤᱱᱟ ᱜᱚᱢᱠᱮ? ᱦᱳᱭ, ᱡᱩᱣᱟᱹᱱ ᱠᱚ ᱞᱟᱹᱜᱤᱫ ᱱᱚᱣᱟ ᱜᱮ ᱞᱟᱹᱭ ᱥᱟᱱᱟ ᱞᱤᱧᱟ ᱠᱤ, ᱧᱮᱞ ᱵᱤᱱ, ᱪᱟᱹᱠᱨᱤ ᱦᱚᱸ ᱵᱷᱟᱹᱜᱤ ᱡᱤᱱᱤᱥ ᱠᱟᱱ ᱜᱮ, ᱡᱷᱚᱛᱚ ᱜᱮᱵᱚᱱ ᱪᱟᱹᱠᱨᱤ ᱢᱟ, ᱚᱱᱟ ᱦᱚᱸ ᱱᱟᱯᱟᱭ᱾ ᱚᱱᱟ ᱥᱟᱶᱛᱮ ᱡᱩᱫᱤ ᱦᱚᱸ ᱪᱟᱹᱠᱨᱤ ᱵᱟᱵᱚᱱ ᱧᱟᱢᱮᱜᱼᱟ, ᱛᱚ ᱵᱟᱦᱨᱮ ᱫᱤᱥᱚᱢ ᱠᱚ ᱠᱟᱹᱢᱤ ᱵᱟᱭ ᱪᱟᱞᱟᱣ ᱠᱟᱛᱮᱫ ᱟᱵᱚ ᱚᱠᱟ ᱞᱮᱠᱟᱨᱮ ᱱᱤᱡᱮ ᱨᱳᱡᱽᱜᱟᱨ ᱵᱚᱱ ᱠᱨᱤᱭᱮᱴᱟ, ᱟᱵᱚ ᱟᱹᱥᱩᱞ ᱥᱟᱶᱛᱮ ᱟᱨ ᱵᱟᱨ ᱯᱮ ᱦᱚᱲ ᱦᱚᱸ ᱢᱟᱱᱮ ᱨᱳᱡᱽᱜᱟᱨ ᱵᱚᱱ ᱮᱢ ᱫᱟᱲᱮᱭᱟᱠᱚᱣᱟ, ᱚᱱᱟ ᱡᱤᱱᱤᱥ ᱦᱚᱸ ᱦᱩᱭᱩᱜ ᱢᱟ᱾ ᱚᱱᱟ ᱥᱟᱶᱛᱮ ᱢᱤᱫᱴᱟᱝ ᱠᱟᱛᱷᱟ ᱞᱤᱧ ᱞᱟᱹᱭ ᱛᱚᱨᱟᱭᱟ ᱠᱤ, ᱧᱮᱞ ᱵᱤᱱ, ᱟᱵᱚ ᱡᱩᱫᱤ ᱢᱤᱫᱴᱟᱝ ᱡᱟᱦᱟᱸᱭᱟᱜ ᱟᱱᱰᱟᱨ ᱨᱮᱵᱤᱱ ᱠᱟᱹᱢᱤ ᱚᱯᱮᱠᱷᱟ ᱱᱤᱡᱮᱨᱟᱜ ᱡᱩᱫᱤ ᱦᱩᱰᱤᱧ ᱦᱩᱰᱤᱧ ᱵᱤᱡᱽᱱᱮᱥ ᱨᱮᱱᱟᱜ ᱡᱩᱫᱤ ᱢᱟᱹᱞᱤᱠ ᱵᱤᱱ ᱵᱮᱱᱟᱜᱼᱟ, ᱛᱚ ᱚᱱᱟ ᱠᱷᱚᱱᱟᱜ ᱨᱟᱹᱥᱠᱟᱹ ᱨᱮᱱᱟᱜ ᱠᱟᱛᱷᱟ ᱫᱚ ᱪᱮᱫ ᱠᱟᱱᱟ? ᱟᱨ ᱚᱱᱟ ᱥᱟᱶᱛᱮᱞᱤᱧ ᱞᱟᱹᱭᱟ, ᱨᱤᱥᱮᱱᱴ ᱡᱟᱦᱟᱸᱭ ᱠᱤ ᱟᱵᱚ ᱫᱨᱚᱯᱚᱫᱤ ᱢᱩᱨᱢᱩ ᱢᱮᱰᱟᱢ ᱛᱟᱹᱠᱤᱱ ᱦᱟᱸᱜ ᱨᱟᱥᱴᱨᱚᱯᱚᱛᱤ ᱠᱟᱱᱟ ᱠᱤᱱ, ᱩᱱᱠᱤᱱᱟᱜ ᱞᱟᱹᱭ ᱠᱟᱛᱷᱟ ᱛᱮ ᱠᱤ ᱨᱮᱸᱜᱮᱡ ᱦᱚᱲ ᱦᱚᱸ ᱠᱩᱠᱢᱩ ᱫᱚᱵᱚᱱ ᱧᱮᱞ ᱫᱟᱲᱮᱭᱟᱜᱼᱟ ᱟᱨ ᱠᱩᱠᱢᱩ ᱦᱚᱸᱵᱚᱱ ᱯᱩᱨᱟᱹᱣ ᱫᱟᱲᱮᱭᱟᱜ ᱜᱮᱭᱟ᱾ ᱛᱚ ᱢᱤᱫ ᱫᱤᱱ ᱵᱟᱝ ᱢᱤᱫ ᱫᱤᱱ ᱱᱚᱝᱠᱟ ᱡᱩᱫᱤ ᱟᱯᱮ ᱠᱚᱣᱟᱜ ᱜᱚᱲᱚ ᱥᱚᱯᱚᱦᱚᱫ ᱛᱟᱦᱮᱱᱟ, ᱫᱤᱥᱚᱢ ᱦᱚᱲᱟᱜ ᱡᱩᱫᱤ ᱱᱚᱝᱠᱟ ᱥᱟᱯᱳᱨᱴ ᱛᱟᱦᱮᱱᱟ, ᱛᱚᱵᱮ ᱠᱷᱟᱱ ᱫᱚ ᱟᱵᱚᱣᱟᱜ ᱠᱩᱠᱢᱩ ᱦᱚᱸ ᱢᱤᱫ ᱫᱤᱱ ᱥᱟᱹᱨᱤᱜ ᱜᱮᱭᱟ᱾ ᱟᱭᱢᱟ ᱥᱟᱨᱦᱟᱣ ᱜᱚᱢᱠᱮ᱾ ᱴᱷᱤᱠ, ᱡᱚᱦᱟᱨ ᱜᱮ᱾ ᱯᱟᱨᱚᱢᱮᱱ 30 ᱡᱩᱱ ᱦᱩᱞ ᱢᱟᱦᱟ ᱢᱟᱱᱟᱣ ᱵᱟᱛᱟᱣ ᱥᱟᱶ ᱥᱚᱸᱜᱮ ᱛᱮ ᱢᱤᱫ ᱨᱟᱸᱜᱟᱣᱱᱟ ᱠᱟᱹᱢᱤᱦᱚᱨᱟ ᱛᱟᱞᱟᱛᱮ ᱠᱟᱞᱮᱠᱴᱚᱨ ᱴᱷᱮᱱ ᱥᱟᱸᱜᱮ ᱫᱟᱹᱵᱤ ᱥᱟᱛᱟᱢ ᱪᱟᱞ ᱦᱩᱭ ᱞᱮᱱᱟ ᱳᱰᱤᱥᱟ ᱯᱚᱱᱚᱛ ᱨᱮ᱾ ᱚᱱᱟ ᱠᱚ ᱫᱟᱹᱵᱤ ᱥᱟᱛᱟᱢ ᱠᱚᱨᱮᱱᱟᱜ ᱠᱟᱹᱢᱤᱦᱚᱨᱟ ᱠᱚ ᱞᱟᱦᱟ ᱤᱫᱤ ᱞᱟᱹᱜᱤᱫ ᱯᱟᱨᱚᱢᱮᱱ 30 ᱡᱩᱞᱟᱭ ᱦᱤᱞᱚᱜ ᱮᱢᱮᱞᱮ ᱥᱩᱫᱟᱢ ᱢᱟᱨᱟᱱᱰᱤ ᱥᱟᱶ ᱥᱚᱸᱜᱮ ᱜᱚᱱᱴᱷᱚᱱ ᱠᱚ ᱧᱟᱯᱟᱢᱮᱱᱟ᱾ ᱡᱟᱦᱟᱸ ᱠᱚ ᱫᱟᱹᱵᱤ ᱥᱟᱛᱟᱢ ᱠᱟᱞᱮᱠᱴᱚᱨ ᱴᱷᱮᱱ ᱮᱢᱟᱜ ᱠᱟᱱ, ᱚᱱᱟ ᱛᱮᱱ ᱫᱚᱦᱚ ᱵᱟᱝ ᱠᱟᱛᱮ ᱠᱟᱹᱢᱤᱦᱚᱨᱟ ᱞᱟᱦᱟ ᱤᱫᱤ ᱞᱟᱹᱜᱤᱫ ᱫᱤᱥᱟᱹ ᱟᱹᱨᱩ ᱦᱩᱭ ᱮᱱᱟ᱾ ᱫᱟᱹᱵᱤ ᱥᱟᱛᱟᱢ ᱠᱚᱫᱚ ᱱᱚᱣᱟ ᱞᱮᱠᱟ ᱛᱟᱦᱮᱸ ᱠᱟᱱᱟ: ᱢᱟᱹᱡᱷᱤ ᱯᱟᱨᱜᱟᱱᱟ, ᱱᱟᱭᱠᱮ, ᱜᱚᱰᱮᱛ ᱠᱚ ᱢᱟᱱᱚᱛ ᱠᱚ ᱧᱟᱢ ᱢᱟ, ᱢᱮᱱᱫᱚ ᱵᱷᱟᱛᱟ ᱠᱚ ᱧᱟᱢ ᱢᱟ᱾ ᱥᱟᱨᱱᱟ ᱫᱷᱚᱨᱚᱢ ᱠᱚᱞᱚᱢ ᱠᱳᱰ ᱧᱟᱢ ᱞᱟᱹᱜᱤᱫ ᱩᱲᱤᱥᱥᱟ ᱟᱥᱟᱢᱵᱞᱤ ᱠᱷᱚᱱ ᱫᱤᱞᱞᱤ ᱥᱚᱨᱠᱟᱨ ᱴᱷᱮᱱ ᱵᱷᱮᱡᱟᱭ ᱢᱟ᱾ ᱟᱨ ᱱᱚᱝᱠᱟᱱ ᱟᱭᱢᱟ ᱜᱟᱱ ᱫᱟᱹᱵᱤ ᱥᱟᱛᱟᱢ ᱠᱚ ᱛᱟᱦᱮᱸ ᱠᱟᱱᱟ, ᱡᱟᱦᱟᱸ ᱠᱚᱫᱚ ᱪᱟᱹᱞᱩ ᱟᱨ ᱥᱮ ᱞᱟᱹᱜᱩᱭ ᱨᱮᱱᱟᱜ ᱟᱹᱰᱤ ᱞᱟᱹᱠᱛᱤᱭᱟᱱᱟᱜ ᱠᱟᱱᱟ᱾ ᱮᱢᱮᱞᱮ ᱥᱩᱫᱟᱢ ᱢᱟᱨᱟᱱᱰᱤ ᱥᱟᱶ ᱧᱟᱯᱟᱢᱚᱜ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱥᱮᱠᱟ, ᱥᱟᱱᱛᱟᱞᱤ ᱮᱠᱟᱰᱮᱢᱤ ᱩᱲᱤᱥᱥᱟ ᱨᱮᱱ ᱟᱹᱭᱩᱨ ᱠᱚ ᱥᱮᱴᱮᱨ ᱠᱚ ᱛᱟᱦᱮᱸ ᱠᱟᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱪᱪᱷᱟ ᱜᱚᱢᱠᱮ, ᱟᱹᱵᱤᱱᱟᱜ ᱩᱯᱨᱩᱢ? ᱡᱚᱦᱟᱨ, ᱤᱧ ᱥᱚᱦᱫᱮᱵ ᱴᱩᱰᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱰᱷᱮᱝᱠᱟᱱᱟᱲ ᱦᱚᱱᱚᱛ, ᱡᱮᱞᱟ ᱯᱟᱨᱟᱱᱤᱠ᱾ ᱟᱪᱪᱷᱟ ᱜᱚᱢᱠᱮ, ᱛᱮᱦᱮᱧ ᱡᱟᱦᱟᱸ ᱥᱩᱫᱟᱢ ᱢᱟᱨᱰᱤ ᱴᱷᱮᱱ ᱯᱮ ᱦᱮᱡ ᱞᱮᱱᱟ, ᱚᱠᱟ ᱚᱠᱟ ᱦᱚᱱᱚᱛ ᱠᱚᱨᱮᱱ ᱯᱮ ᱦᱮᱡ ᱞᱮᱱᱟ ᱟᱨ ᱪᱮᱫ ᱠᱚ ᱫᱟᱹᱵᱤ ᱥᱟᱠᱟᱢ ᱠᱚ ᱟᱹᱜᱩ ᱠᱟᱛᱮ ᱯᱮ ᱦᱮᱡ ᱞᱮᱱ ᱛᱟᱦᱮᱸᱫ, ᱟᱹᱠᱤᱱ ᱴᱷᱮᱱ ᱯᱮ ᱥᱮᱴᱮᱨ ᱞᱮᱱᱟ ᱟᱨ ᱚᱠᱚᱭ ᱚᱠᱚᱭ ᱜᱟᱶᱛᱟ ᱠᱚᱯᱮ ᱥᱮᱴᱮᱨ ᱞᱮᱱᱟ, ᱚᱱᱟ ᱵᱤᱱ ᱞᱟᱹᱭ ᱥᱚᱫᱚᱨᱟ᱾ ᱛᱮᱦᱮᱧ ᱱᱚᱣᱟ ᱩᱲᱤᱥᱥᱟ ᱯᱚᱱᱚᱛ ᱠᱷᱚᱱᱟᱜ ᱢᱚᱬᱮ ᱜᱚᱴᱟᱝ ᱦᱚᱱᱚᱛ ᱨᱤᱱ ᱟᱭᱢᱟ ᱴᱚᱴᱷᱟ ᱠᱷᱚᱱ ᱟᱭᱢᱟ ᱜᱟᱶᱛᱟ ᱦᱮᱡ ᱦᱩᱭ ᱞᱮᱱᱟ ᱟᱨ ᱢᱚᱬᱮ ᱜᱚᱴᱟᱝ ᱡᱟᱦᱟᱸ ᱦᱚᱱᱚᱛ ᱢᱮᱱᱟᱜᱼᱟ, ᱚᱸᱰᱮᱱ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱟᱹᱜᱩᱣᱟᱹᱱ ᱠᱚ ᱦᱮᱡ ᱥᱮᱴᱮᱨᱟ ᱠᱚ, ᱯᱚᱱᱚᱛ ᱯᱟᱨᱜᱟᱱᱟ, ᱚᱸᱰᱮ ᱠᱷᱚᱱ ᱫᱤᱥᱚᱢ ᱜᱚᱰᱮᱛ ᱛᱚᱦᱥᱤᱞᱫᱟᱨ ᱜᱚᱢᱠᱮ ᱦᱚᱸᱠᱤᱱ ᱦᱮᱡᱼᱟ᱾ ᱚᱱᱟ ᱥᱟᱶᱛᱮ ᱜᱟᱨᱡᱚᱱ ᱠᱚᱢᱤᱴᱤ ᱳᱰᱤᱥᱟ ᱟᱨ ᱟᱥᱮᱠᱟ ᱵᱨᱟᱧᱪ ᱵᱷᱩᱵᱽᱱᱮᱥᱚᱨ, ᱤᱱᱟᱹ ᱛᱟᱭᱚᱢ ᱫᱟᱨᱟᱢ ᱛᱮ ᱥᱟᱱᱛᱟᱲ ᱮᱠᱟᱰᱮᱢᱤ ᱟᱨ ᱵᱨᱟᱧᱪ ᱟᱥᱮᱠᱟ ᱮᱢᱟᱱ ᱠᱚᱦᱚᱸ ᱥᱮᱴᱮᱨ ᱥᱮᱞᱮᱫ ᱠᱚ ᱛᱟᱦᱮᱸ ᱠᱟᱱᱟ ᱠᱚ᱾ ᱟᱫᱚ ᱛᱮᱦᱮᱧ ᱱᱚᱰᱮ ᱥᱮᱴᱮᱨ ᱦᱩᱭ ᱞᱮᱱᱟ ᱡᱟᱦᱟᱸ ᱪᱮ ᱪᱟᱞᱟᱣᱮᱱ 30ᱟᱜ ᱡᱩᱱ ᱨᱮ ᱡᱟᱦᱟᱸ ᱫᱤᱥᱚᱢ ᱡᱟᱠᱟᱛ ᱨᱮ ᱚᱱᱮ ᱥᱤᱫᱩ ᱠᱟᱹᱱᱦᱩ ᱦᱩᱞ ᱢᱟᱦᱟ ᱢᱟᱱᱟᱣ ᱵᱟᱛᱟᱣ ᱦᱩᱭᱱᱟ, ᱚᱸᱰᱮ ᱱᱚᱝᱠᱟᱱᱟᱜ ᱢᱤᱫᱴᱟᱝ ᱨᱟᱸᱜᱟᱣᱱᱟ ᱧᱮᱞ ᱦᱩᱭ ᱞᱮᱱᱟ᱾ ᱟᱹᱰᱤ ᱥᱮᱨᱢᱟ ᱠᱷᱚᱱ ᱢᱟᱱᱮ ᱦᱟᱹᱠᱩ ᱦᱟᱹᱠᱩ ᱨᱚᱴᱮ ᱢᱮᱱ ᱠᱟᱛᱮ ᱡᱟᱦᱟᱸ ᱞᱮᱠᱟ ᱥᱟᱱᱛᱟᱲ ᱟᱹᱫᱤᱵᱟᱹᱥᱤ ᱠᱚᱠᱚ ᱮᱲᱮ ᱟᱹᱜᱩ ᱟᱠᱟᱫ ᱵᱚᱱᱟ ᱠᱚ, ᱟᱵᱚᱣᱟᱜ ᱦᱚᱠ ᱟᱹᱭᱫᱟᱹᱨᱤ ᱵᱟᱵᱚ ᱧᱟᱢ ᱫᱟᱲᱮᱭᱟᱜ ᱠᱟᱱᱟ, ᱡᱟᱦᱟᱸ ᱚᱱᱟ ᱮᱠ ᱢᱩᱫᱽᱫᱟᱹ ᱫᱚ ᱱᱚᱣᱟ ᱠᱟᱱᱟ, ᱛᱮᱦᱮᱧᱟᱜ ᱫᱟᱹᱵᱤ ᱫᱚ ᱱᱚᱣᱟ ᱜᱮ ᱛᱟᱦᱮᱸ ᱠᱟᱱᱟ᱾ ᱡᱟᱦᱟᱸ ᱪᱮ ᱪᱟᱞᱟᱣᱮᱱ 30ᱟᱜ ᱡᱩᱱ ᱨᱮ ᱡᱟᱦᱟᱸ ᱫᱟᱹᱵᱤ ᱛᱟᱦᱮᱸ ᱠᱟᱱᱟ, ᱠᱷᱟᱥ ᱠᱟᱛᱮ ᱚᱱᱟ ᱫᱟᱹᱵᱤ ᱜᱮ ᱛᱮᱦᱮᱧ ᱟᱨᱦᱚᱸ ᱫᱩᱥᱨᱟᱹ ᱛᱮ ᱛᱮᱦᱮᱧ ᱢᱟᱱᱮ ᱚᱱᱟ ᱩᱱᱩᱭᱦᱟᱹᱨᱟᱭ ᱞᱮᱠᱟᱛᱮ, ᱚᱱᱟ ᱟᱨᱦᱚᱸ ᱢᱟᱱᱮ ᱵᱮᱨᱮᱞ ᱨᱩᱣᱟᱹᱲᱟᱭ ᱞᱮᱠᱟᱛᱮ ᱛᱮᱦᱮᱧ ᱥᱮᱴᱮᱨ ᱦᱩᱭ ᱞᱮᱱᱟ᱾ ᱡᱟᱦᱟᱸ ᱪᱮ ᱩᱲᱤᱥᱥᱟ ᱨᱤᱱᱤᱡ ᱡᱟᱦᱟᱸᱭ ᱵᱤᱡᱮᱰᱤ ᱥᱩᱯᱨᱤᱢᱳ ᱵᱚᱵᱤ ᱫᱟᱥ ᱥᱟᱶᱛᱮ ᱥᱩᱫᱟᱢ ᱢᱟᱨᱟᱱᱰᱤ ᱜᱚᱢᱠᱮ ᱛᱟᱹᱠᱤᱱ ᱟᱹᱠᱤᱱᱟᱜ ᱚᱱᱟ ᱪᱮᱢᱵᱟᱨ ᱨᱮᱜᱮ, ᱵᱟᱹᱠᱷᱩᱞ ᱨᱮᱜᱮ ᱚᱸᱰᱮ ᱧᱟᱯᱟᱢ ᱦᱩᱭ ᱞᱮᱱᱟ᱾ ᱟᱨ ᱟᱹᱰᱤ ᱠᱮᱴᱮᱡ ᱥᱟᱞᱟᱜ ᱛᱮ ᱢᱟᱱᱮ ᱚᱱᱟ ᱫᱟᱹᱵᱤ ᱟᱹᱠᱤᱱ ᱥᱟᱢᱟᱝ ᱨᱮ ᱥᱚᱫᱚᱨ ᱮᱱᱟ ᱪᱮ ᱫᱚᱲᱚᱢ ᱮᱱᱟ ᱡᱮ ᱡᱟᱦᱟᱸ ᱩᱲᱤᱥᱥᱟ ᱡᱟᱠᱟᱛ ᱨᱮ ᱢᱟᱭᱱᱚᱨᱤᱴᱤ ᱞᱤᱝᱜᱩᱭᱤᱥᱴᱤᱠ ᱡᱟᱦᱟᱸ ᱥᱴᱮᱴᱟᱥ ᱧᱟᱢ ᱞᱟᱹᱜᱤᱫ ᱛᱮ ᱛᱮᱦᱮᱧ ᱫᱷᱟᱹᱨᱤᱡ ᱛᱮ ᱚᱱᱟ ᱵᱟᱝ ᱦᱩᱭ ᱫᱟᱲᱮ ᱠᱟᱣᱫᱟ, ᱡᱟᱦᱟᱸ ᱚᱱᱟ ᱡᱮᱢᱚᱱ ᱦᱩᱭᱩᱜ ᱢᱟ᱾ ᱤᱱᱟᱹ ᱛᱟᱭᱚᱢ ᱫᱟᱨᱟᱢ ᱛᱮ ᱟᱨ ᱢᱤᱫᱴᱟᱝ ᱛᱟᱦᱮᱸ ᱠᱟᱱᱟ ᱡᱟᱦᱟᱸ ᱪᱮ ᱥᱟᱨᱱᱟ ᱫᱷᱚᱨᱚᱢ ᱠᱚᱞᱚᱢ ᱠᱳᱰ ᱠᱟᱛᱷᱟ, ᱡᱟᱦᱟᱸ ᱞᱮᱠᱟ ᱢᱟᱱᱮ ᱵᱮᱝᱜᱚᱞ ᱯᱚᱱᱚᱛ ᱟᱨ ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟ ᱮᱥᱮᱢᱵᱞᱤ ᱠᱷᱚᱱ ᱢᱟᱱᱮ ᱚᱱᱟ ᱯᱨᱚᱥᱛᱟᱵᱤᱛ ᱠᱟᱛᱮ ᱫᱤᱞᱞᱤ ᱥᱚᱨᱠᱟᱨ ᱴᱷᱮᱱ ᱠᱚ ᱚᱞ ᱵᱮᱞ ᱠᱟᱛᱮ ᱠᱚ ᱵᱷᱮᱡᱟ ᱟᱠᱟᱫ ᱠᱚᱣᱟ, ᱱᱚᱝᱠᱟ ᱜᱮ ᱱᱚᱰᱮ ᱠᱷᱚᱱᱟᱜ ᱦᱚᱸ ᱥᱮᱱᱚᱜ ᱢᱟ᱾ ᱤᱱᱟᱹ ᱛᱟᱭᱚᱢ ᱛᱮ ᱟᱨ ᱢᱤᱫᱴᱟᱝ ᱢᱟᱨᱟᱝ ᱫᱟᱹᱵᱤ ᱫᱚ ᱛᱟᱦᱮᱸ ᱠᱟᱱᱟ ᱡᱮ ᱢᱟᱹᱡᱷᱤ ᱱᱟᱭᱠᱮ ᱠᱚ, ᱢᱟᱹᱡᱷᱤ ᱯᱟᱨᱜᱟᱱᱟ ᱠᱚ ᱡᱟᱦᱟᱸ ᱞᱮᱠᱟ ᱵᱮᱝᱜᱚᱞ, ᱵᱤᱦᱟᱨ ᱨᱮ ᱡᱟᱦᱟᱸ ᱞᱮᱠᱟ ᱩᱱᱠᱩ ᱢᱟᱱᱚᱛ ᱮ ᱮᱢ ᱟᱠᱟᱫ ᱠᱚᱣᱟ, ᱢᱟᱹᱱ ᱮ ᱮᱢ ᱟᱠᱟᱫ ᱠᱚᱣᱟ, ᱡᱟᱦᱟᱸ ᱞᱮᱠᱟ ᱵᱷᱚᱛᱛᱟ ᱠᱚ ᱧᱟᱢᱮᱫᱼᱟ ᱠᱚ, ᱟᱠᱚᱣᱟᱜ ᱥᱚᱥᱟᱥᱚᱱ ᱵᱮᱵᱚᱥᱛᱷᱟ ᱢᱮᱱᱟᱜᱼᱟ, ᱟᱨ ᱚᱱᱟ ᱪᱮᱛᱟᱱ ᱨᱮ ᱱᱚᱰᱮ ᱠᱷᱟᱥ ᱠᱟᱛᱮ ᱛᱮᱦᱮᱧ ᱚᱱᱟ ᱪᱮᱛᱟᱱ ᱨᱮ ᱱᱩᱠᱤᱱ ᱴᱷᱮᱱ ᱡᱳᱨ ᱠᱟᱛᱮ ᱱᱚᱣᱟ ᱫᱟᱹᱵᱤ ᱩᱯᱚᱥᱛᱷᱟᱯᱚᱱ ᱦᱩᱭᱱᱟ, ᱟᱹᱠᱤᱱ ᱚᱱᱟ ᱩᱭᱦᱟᱹᱨ ᱟᱠᱟᱣᱟᱫ ᱠᱤᱱᱟ᱾ ᱡᱩᱫᱤ ᱟᱜᱟᱢ ᱫᱤᱱ ᱨᱮ ᱱᱚᱣᱟ ᱡᱤᱱᱤᱥᱴᱟ ᱵᱟᱝ ᱦᱩᱭᱩᱜᱼᱟ, ᱮᱱᱠᱷᱟᱱ ᱩᱰᱤᱥᱟ ᱡᱟᱠᱟᱛ ᱨᱮᱱ ᱡᱟᱦᱟᱸ ᱛᱤᱱᱟᱹᱜ ᱟᱹᱫᱤᱵᱟᱹᱥᱤ ᱥᱟᱱᱛᱟᱲ ᱢᱮᱱᱟᱜ ᱠᱚᱣᱟ, ᱚᱱᱟ ᱨᱟᱸᱜᱟᱣ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾